ᱚᱱᱠᱟ ᱟᱭᱢᱟ ᱟᱹᱛᱩ ᱨᱮᱜᱮ, ᱢᱟᱱᱮ ᱢᱤᱫ ᱟᱹᱛᱩ ᱨᱮ ᱵᱟᱨ ᱢᱟᱹᱡᱷᱤ, ᱚᱱᱟ ᱱᱚᱣᱟ ᱫᱷᱟᱲ ᱫᱤᱥᱚᱢ ᱨᱮᱜᱮ ᱱᱟᱦᱟᱜ ᱟᱸᱡᱚᱢ ᱧᱟᱢ ᱟᱠᱟᱱᱟ᱾ ᱵᱟᱝ᱾ ᱟᱫᱚ ᱚᱱᱮ ᱡᱮ ᱱᱟᱦᱟᱜ ᱱᱚᱣᱟ ᱫᱚ ᱫᱷᱟᱲ ᱫᱤᱥᱚᱢ ᱥᱩᱢᱩᱝ ᱨᱮᱫᱚ ᱵᱟᱝᱟ, ᱟᱭᱢᱟ ᱟᱹᱛᱩ ᱠᱚᱨᱮ ᱦᱚᱸ ᱢᱮᱱᱟᱜᱼᱟ᱾ ᱦᱳᱭ, ᱟᱫᱚ ᱱᱚᱣᱟ ᱨᱮᱭᱟᱜ ᱠᱟᱨᱚᱱ ᱵᱮᱥᱤᱠᱞᱤ ᱱᱚᱣᱟ ᱠᱟᱱᱟ ᱡᱮ ᱛᱮᱦᱮᱧᱟᱜ ᱰᱮᱴ ᱨᱮ ᱢᱟᱹᱡᱷᱤ ᱵᱟᱵᱟ ᱠᱚ ᱡᱟᱦᱟᱸ ᱯᱚᱨᱚᱢᱯᱚᱨᱟ ᱞᱮᱠᱟᱛᱮ ᱢᱮᱱᱟᱜ ᱠᱚᱣᱟ, ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ, ᱢᱚᱨᱱᱟ ᱜᱚᱨᱱᱟ, ᱥᱮᱵᱟ ᱫᱮᱵᱟ ᱡᱚᱛᱚᱣᱟᱜ ᱜᱮ ᱱᱟᱯᱟᱭ ᱜᱮ ᱦᱩᱭᱩᱜ ᱠᱟᱱᱟ᱾ ᱢᱮᱱᱠᱷᱟᱱ ᱱᱚᱣᱟ ᱡᱟᱭᱜᱟ ᱨᱮ ᱠᱤᱪᱷᱩᱜᱟᱱ ᱪᱟᱞᱟᱠ ᱪᱩᱛᱩᱨ ᱦᱚᱲ ᱱᱤᱛᱚᱜ ᱜᱨᱟᱢ ᱥᱚᱵᱷᱟ ᱨᱮ ᱫᱟᱲᱮ ᱧᱟᱢᱚᱜ ᱞᱟᱹᱜᱤᱫ, ᱟᱨ ᱚᱱᱟ ᱫᱟᱲᱮ ᱦᱤᱥᱟᱹᱵ ᱛᱮ ᱟᱹᱰᱤᱜᱟᱱ ᱠᱟᱹᱢᱤ ᱦᱩᱭᱩᱜᱼᱟ᱾ ᱢᱮᱱᱠᱷᱟᱱ ᱢᱟᱹᱡᱷᱤ ᱵᱟᱵᱟ ᱮᱠᱞᱟ ᱛᱮ ᱪᱤᱠᱟᱹᱭᱟᱭ? ᱩᱱᱤ ᱜᱚᱲᱚᱣᱟᱭ ᱫᱚᱨᱠᱟᱨ ᱛᱟᱦᱮᱸ ᱠᱟᱱᱟ ᱟᱵᱚ ᱟᱹᱛᱩ ᱨᱮᱱ ᱜᱮ ᱠᱚᱲᱟ ᱠᱚ, ᱥᱮᱭᱟᱱ ᱜᱮᱭᱟᱱ ᱦᱚᱲ ᱠᱚ᱾ ᱢᱮᱱᱠᱷᱟᱱ ᱩᱱᱤ ᱵᱟᱝ ᱜᱚᱲᱚ ᱠᱟᱛᱮ, ᱩᱱᱤ ᱥᱮᱭᱟᱱ ᱜᱮᱭᱟᱱᱤᱡ ᱟᱡ ᱪᱮᱫ ᱞᱮᱠᱟᱛᱮ ᱱᱚᱣᱟᱭ ᱢᱟᱱᱮ ᱥᱚᱧᱪᱟᱞᱚᱱᱟᱭ, ᱚᱱᱟ ᱟᱡ ᱮ ᱩᱭᱦᱟᱹᱨ ᱡᱚᱝ ᱠᱟᱱᱟ᱾ ᱚᱱᱠᱟ ᱜᱮ ᱜᱩᱴ ᱠᱚ ᱵᱮᱱᱟᱜ ᱠᱟᱱᱟ᱾ ᱟᱨ ᱦᱟᱹᱱᱤ ᱢᱟᱹᱡᱷᱤᱭᱟᱜ ᱦᱟᱱᱟ ᱱᱟᱣᱟ ᱫᱳᱥ ᱠᱟᱛᱮ ᱵᱩᱞᱩᱜ ᱟᱭ, ᱪᱤᱠᱟᱹᱜ ᱟᱭ, ᱦᱟᱱᱟ ᱵᱟᱭ ᱵᱟᱲᱟᱭᱟ, ᱱᱟᱣᱟ ᱵᱟᱭ ᱵᱟᱲᱟᱭᱟ᱾ ᱭᱟ, ᱵᱟᱭ ᱵᱟᱲᱟᱭ ᱠᱷᱟᱱ ᱟᱢ ᱜᱮ ᱜᱚᱲᱚᱣᱟᱭ ᱢᱮ ᱟᱨ ᱠᱟᱹᱢᱤᱭᱟᱯᱮ ᱥᱮ ᱟᱹᱛᱩ ᱨᱮᱭᱟᱜ ᱵᱷᱟᱹᱞᱟᱹᱭ ᱠᱟᱹᱢᱤ ᱯᱮ᱾ ᱚᱱᱟ ᱵᱟᱝ ᱠᱟᱛᱮ ᱟᱡ ᱚᱸᱰᱮ ᱜᱩᱴ ᱮ ᱵᱮᱱᱟᱣᱟᱭ ᱟᱨ ᱱᱟᱹᱠᱩ 15 ᱦᱚᱲᱮ ᱢᱮᱛᱟ ᱠᱚᱣᱟᱭ, ᱟᱵᱚ ᱫᱚ ᱤᱧ ᱢᱟᱹᱡᱷᱤ ᱛᱟᱵᱚᱱ᱾ ᱚᱱᱠᱟ ᱠᱟᱛᱮ ᱱᱩᱭ ᱡᱚᱦᱟᱨ ᱜᱮ ᱜᱟᱛᱮ ᱠᱚ, ᱤᱧ ᱥᱟᱱᱛᱤ ᱦᱮᱢᱵᱨᱚᱢ ᱟᱨ ᱱᱚᱣᱟ ᱟᱹᱫᱤᱢ ᱢᱟᱨᱥᱟᱞ ᱱᱤᱭᱩᱡᱽ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱛᱮᱦᱮᱧ ᱫᱚᱵᱚᱱ ᱦᱮᱡ ᱥᱮᱴᱮᱨ ᱟᱠᱟᱱᱟ ᱱᱚᱣᱟ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ, ᱡᱟᱦᱟᱸ ᱫᱚ ᱫᱷᱟᱲ ᱫᱤᱥᱚᱢ ᱯᱟᱣᱲᱟ ᱜᱷᱟᱴᱥᱤᱞᱟᱹ ᱵᱚᱱ ᱥᱮᱴᱮᱨ ᱟᱠᱟᱱᱟ ᱱᱟᱦᱟᱜ᱾ ᱱᱚᱰᱮ ᱜᱮ ᱱᱟᱦᱟᱜ ᱢᱟᱹᱡᱷᱤ ᱯᱟᱨᱜᱟᱱᱟ ᱢᱚᱦᱚᱞ ᱱᱟᱦᱟᱜ ᱫᱩᱯᱲᱩᱵ ᱦᱩᱭᱩᱜ ᱠᱟᱱᱟ᱾ ᱛᱚ ᱥᱟᱱᱟᱢ ᱠᱚ ᱱᱚᱣᱟ ᱨᱮ ᱛᱟᱵᱚᱱ ᱯᱮ ᱪᱮᱫ ᱞᱮᱠᱟ ᱱᱟᱦᱟᱜ ᱱᱚᱰᱮᱱᱟᱜ ᱜᱟᱞᱚᱪ ᱦᱩᱭᱩᱜ ᱠᱟᱱᱟ ᱱᱟᱦᱟᱜ, ᱱᱚᱰᱮᱱᱟᱜ ᱵᱚᱱ ᱟᱸᱡᱚᱢᱟ᱾ ᱟᱨ ᱱᱚᱰᱮ ᱢᱤᱫᱴᱮᱱ ᱢᱟᱹᱡᱷᱤ ᱵᱟᱵᱟ ᱵᱚᱱ ᱧᱟᱢ ᱟᱠᱟᱫᱮᱭᱟ ᱱᱟᱦᱟᱜ, ᱟᱵᱚᱭᱤᱡ ᱛᱟᱞᱥᱟ ᱢᱟᱹᱡᱷᱤ ᱵᱟᱵᱟ ᱱᱟᱦᱟᱜ, ᱱᱩᱭ ᱥᱟᱞᱟᱜ ᱜᱮᱵᱚᱱ ᱠᱟᱛᱷᱟ ᱧᱚᱜᱟ ᱠᱟᱹᱡ ᱫᱷᱟᱨᱟ᱾ ᱛᱚ ᱫᱮᱞᱟ ᱵᱚᱱ ᱛᱚᱵᱮ ᱠᱷᱟᱱ᱾ ᱡᱚᱦᱟᱨ ᱜᱮ᱾ ᱡᱚᱦᱟᱨ, ᱡᱚᱦᱟᱨ, ᱥᱟᱱᱟᱢ ᱠᱚ ᱡᱚᱦᱟᱨ᱾ ᱟᱫᱚ ᱢᱟᱥᱮ ᱢᱟᱹᱡᱷᱤ ᱵᱟᱵᱟ, ᱛᱮᱦᱮᱧ ᱡᱟᱦᱟᱸ ᱫᱩᱯᱲᱩᱵ ᱱᱚᱰᱮ ᱵᱚᱱ ᱴᱷᱟᱹᱣᱠᱟᱹ ᱟᱠᱟᱫᱼᱟ, ᱱᱚᱣᱟ ᱪᱮᱫ ᱤᱫᱤ ᱠᱟᱛᱮᱫ ᱚᱱᱠᱟᱱ ᱞᱟᱹᱠᱛᱤ ᱯᱟᱲᱟᱣᱮᱱ ᱛᱮ ᱱᱚᱣᱟ ᱫᱩᱯᱲᱩᱵ ᱫᱚᱵᱚᱱ ᱥᱟᱡᱟᱣ ᱥᱟᱯᱲᱟᱣ ᱠᱮᱫᱼᱟ? ᱥᱟᱱᱟᱢ ᱠᱚᱜᱮ ᱡᱚᱦᱟᱨ᱾ ᱱᱚᱣᱟ ᱫᱚ ᱞᱟᱹᱠᱛᱤ ᱯᱟᱲᱟᱣ ᱞᱮᱠᱟᱱ ᱠᱟᱛᱷᱟ ᱫᱚ ᱵᱟᱝ ᱠᱟᱱᱟ᱾ ᱡᱟᱣ ᱥᱮᱫᱟᱭ ᱟᱹᱫ ᱨᱮ ᱟᱹᱜᱤᱞ ᱦᱟᱯᱲᱟᱢ ᱠᱚᱫᱚ ᱥᱚᱢᱚᱭ ᱥᱚᱢᱚᱭ ᱨᱮ ᱥᱟᱶᱛᱟ ᱨᱮᱱᱟᱝ ᱨᱟᱭᱨᱤᱛ ᱟᱹᱨᱤᱪᱟᱹᱞᱤ, ᱟᱵᱚᱣᱟᱜ ᱵᱚᱸᱜᱟ ᱵᱩᱨᱩ ᱠᱚ, ᱥᱮᱨᱣᱟ ᱨᱮ ᱡᱟᱦᱟᱸ ᱢᱮᱱᱟᱜᱼᱟ, ᱡᱟᱱᱟᱢ ᱠᱷᱚᱱ ᱜᱩᱡᱩᱜ ᱨᱮᱭᱟᱜ ᱠᱟᱹᱢᱤ ᱦᱚᱨᱟ ᱠᱚ ᱱᱟᱯᱟᱭ ᱛᱮ ᱛᱚᱨᱟᱣ ᱪᱟᱞᱟᱜ ᱢᱟ, ᱟᱛᱳ ᱴᱚᱞᱟ ᱠᱚᱨᱮ ᱟᱵᱚᱨᱤᱱ ᱦᱚᱱ ᱜᱟᱬᱟ ᱠᱚ ᱱᱟᱯᱟᱭ ᱛᱮᱠᱚ ᱛᱟᱦᱮᱱ ᱢᱟ, ᱚᱱᱟ ᱤᱫᱤ ᱠᱟᱛᱮ ᱜᱮ ᱱᱚᱣᱟ ᱠᱚ ᱡᱟᱛ ᱡᱩᱛ ᱞᱟᱹᱜᱤᱫ, ᱢᱟᱱᱮ ᱠᱟᱹᱡ ᱵᱷᱟᱸᱜᱟᱴᱚᱜ ᱠᱷᱟᱱ ᱟᱲᱮ ᱠᱚ ᱵᱟᱵᱚ ᱥᱩᱨᱭᱟᱹᱣ ᱧᱚᱜᱟ, ᱪᱮ ᱛᱷᱟᱹᱨᱤ ᱵᱟᱹᱴᱤ ᱠᱚᱦᱚᱸ ᱫᱤᱱ ᱵᱟᱵᱚ ᱜᱟᱥᱟᱣ ᱢᱟᱡᱟᱣ ᱧᱚᱜᱟ᱾ ᱚᱱᱠᱟ ᱜᱮ ᱱᱚᱣᱟ ᱫᱚ ᱦᱟᱯᱲᱟᱢ ᱠᱚ ᱡᱟᱦᱟᱸ ᱠᱚ ᱮᱢ ᱦᱚᱴᱚ ᱟᱠᱟᱫ ᱵᱚᱱᱟ ᱵᱮᱵᱚᱥᱛᱷᱟ, ᱢᱟᱹᱡᱷᱤ ᱯᱟᱨᱜᱟᱱᱟ ᱟᱹᱨᱤ ᱨᱮ ᱟᱵᱚ ᱢᱮᱱᱟᱜ ᱵᱚᱱᱟ᱾ ᱛᱮᱦᱮᱧ ᱫᱚ ᱚᱱᱟ ᱛᱮᱜᱮ ᱢᱟᱹᱡᱷᱤ ᱯᱟᱨᱜᱟᱱᱟ ᱢᱟᱦᱟᱞ, ᱱᱚᱣᱟ ᱩᱢᱩᱞ, ᱱᱚᱣᱟ ᱵᱮᱵᱚᱥᱛᱷᱟ ᱨᱮᱱ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ ᱫᱩᱲᱩᱵ ᱢᱤᱫ ᱠᱟᱛᱮ ᱱᱚᱣᱟ ᱜᱮ ᱥᱮᱫᱟᱭ ᱠᱷᱚᱱᱟᱜ ᱡᱟᱦᱟᱸ ᱦᱮᱡ ᱤᱫᱤ ᱟᱠᱟᱱ ᱛᱟᱵᱚᱱᱟ, ᱢᱮᱫ ᱛᱮᱵᱚᱱ ᱧᱮᱞ ᱟᱠᱟᱫᱼᱟ ᱟᱨ ᱞᱩᱛᱩᱨ ᱨᱮ ᱟᱸᱡᱚᱢ ᱠᱟᱛᱮ ᱚᱱᱟ ᱵᱚᱱ ᱠᱟᱱ ᱜᱚᱪᱚᱨ ᱠᱚ ᱨᱮᱵᱮᱫ ᱟᱠᱟᱫᱼᱟ᱾ ᱱᱚᱣᱟ ᱜᱮ ᱠᱟᱹᱴᱤᱡ ᱟᱨᱦᱚᱸ ᱵᱚᱱ ᱟᱹᱨᱩ ᱯᱷᱮᱨᱟᱣ ᱠᱟᱱ ᱞᱮᱠᱟ ᱵᱩᱡᱷᱟᱹᱜ ᱠᱟᱱᱟ᱾ ᱦᱤᱡᱩᱜ ᱠᱟᱜ ᱫᱤᱱ ᱨᱮ ᱵᱟᱹᱲᱤᱡ ᱚᱨᱥᱚᱝ ᱠᱚ ᱵᱚᱞᱚᱱ ᱠᱟᱱᱟ, ᱚᱱᱟ ᱠᱚ ᱪᱤᱠᱟᱹ ᱛᱮᱵᱚ ᱟᱠᱚᱴᱟ ᱟᱨ ᱦᱟᱯᱲᱟᱢ ᱠᱚᱣᱟᱜ ᱨᱟᱭᱨᱤᱛ ᱟᱹᱨᱤᱪᱟᱹᱞᱤ ᱡᱟᱦᱟᱸ ᱥᱮᱨᱣᱟ ᱠᱚ ᱮᱢ ᱟᱠᱟᱫ ᱵᱚᱱᱟ, ᱪᱮᱫ ᱞᱮᱠᱟ ᱛᱮ ᱠᱮᱴᱮᱡ ᱫᱷᱟᱨᱟ ᱵᱷᱟᱵᱽᱛᱮ ᱟᱨ ᱱᱟᱯᱟᱭ ᱛᱮ ᱦᱤᱡᱩᱜ ᱠᱟᱱ ᱯᱤᱲᱦᱤ ᱞᱟᱹᱜᱤᱫ ᱵᱚ ᱥᱟᱧᱪᱟᱣ ᱵᱟᱧᱪᱟᱣ ᱫᱚᱦᱚᱭᱟ, ᱡᱮᱢᱚᱱ ᱟᱞᱚ ᱟᱫᱚᱜ ᱢᱟ᱾ ᱟᱫᱚᱜ ᱢᱟ, ᱦᱳᱭ᱾ ᱦᱮᱸ, ᱮᱱᱮᱡ ᱮᱱᱮᱡ ᱛᱮ ᱞᱩᱦᱩᱠ ᱵᱚᱫᱚᱞᱚᱜ ᱠᱟᱱᱟ᱾ ᱵᱚᱫᱚᱞᱚᱜ ᱠᱟᱱ ᱜᱮᱭᱟ᱾ ᱨᱚᱲ ᱨᱚᱲ ᱛᱮ ᱟᱲᱟᱝ ᱵᱷᱟᱥᱟ ᱵᱚᱫᱚᱞᱚᱜ ᱠᱟᱱᱟ᱾ ᱦᱤᱱᱫᱤ ᱤᱝᱞᱤᱥ ᱠᱚ ᱢᱮᱥᱟᱜ ᱠᱟᱱᱟ ᱥᱮ? ᱢᱮᱥᱟᱜ ᱠᱟᱱᱟ᱾ ᱮᱱᱮᱡ ᱮᱱᱮᱡ ᱨᱮᱦᱚᱸ ᱛᱟᱭᱚᱢ ᱢᱟᱲᱟᱝ ᱡᱟᱦᱟᱸ ᱞᱮᱠᱟ ᱱᱮᱛᱟᱨ ᱠᱚ ᱮᱱᱮᱡ ᱠᱟᱱᱟ, ᱞᱟᱜᱽᱬᱮ ᱥᱮ ᱫᱚᱝ ᱵᱟᱢ ᱴᱷᱤᱠᱟᱹ ᱫᱟᱲᱮᱭᱟᱜᱼᱟ᱾ ᱨᱩ ᱠᱚᱦᱚᱸ ᱠᱚ ᱟᱫ ᱪᱟᱵᱟᱭᱮᱫᱼᱟ᱾ ᱟᱫ ᱪᱟᱵᱟᱭᱮᱫᱼᱟ᱾ ᱵᱚᱸᱜᱟ ᱵᱩᱨᱩ ᱦᱚᱸ ᱟᱵᱚ ᱡᱟᱦᱮᱨ ᱟᱭᱳ, ᱢᱟᱨᱟᱝ ᱵᱩᱨᱩ ᱥᱟᱶ ᱥᱟᱶᱛᱮ ᱡᱟᱦᱟᱸ ᱵᱚᱸᱜᱟ ᱵᱩᱨᱩ ᱢᱮᱱᱟᱜ ᱠᱚᱣᱟ, ᱩᱱᱠᱩ ᱪᱷᱟᱲᱟ ᱟᱨᱦᱚᱸ ᱮᱴᱟᱜ ᱵᱚᱸᱜᱟ ᱵᱩᱨᱩ ᱠᱚ ᱵᱚᱸᱜᱟ ᱟᱠᱚ ᱠᱟᱱᱟ᱾ ᱱᱚᱣᱟ ᱵᱟᱹᱲᱤᱡ ᱚᱨᱥᱚᱝ ᱠᱚ ᱡᱟᱦᱟᱸ ᱦᱤᱡᱩᱜ ᱠᱟᱱᱟ, ᱱᱚᱣᱟ ᱠᱚ ᱠᱷᱚᱱ ᱟᱵᱚᱨᱮᱱ ᱦᱚᱲ ᱪᱤᱠᱟ ᱵᱚ ᱥᱟᱦᱟ ᱠᱚᱣᱟ? ᱩᱱᱠᱩ ᱵᱩᱡᱷᱟᱹᱣ ᱦᱩᱭᱩᱜ ᱠᱟᱱᱟ ᱱᱤᱛᱚᱜ ᱡᱮ ᱱᱚᱜᱼᱚᱭ ᱟᱵᱚᱨᱮᱱ ᱵᱚᱸᱜᱟ ᱵᱩᱨᱩ ᱜᱮ ᱢᱚᱱ ᱫᱚ ᱫᱚᱦᱚᱭ ᱢᱟ᱾ ᱮᱴᱟᱜ ᱡᱟᱹᱛ ᱨᱮᱱ ᱵᱚᱸᱜᱟ ᱵᱩᱨᱩ ᱢᱮᱱᱟᱜ ᱠᱚᱣᱟ, ᱮᱴᱟᱜ ᱫᱷᱚᱨᱚᱢ ᱨᱮᱱ, ᱩᱱᱠᱩ ᱫᱚ ᱟᱠᱚ ᱠᱚ ᱥᱮᱵᱟ ᱫᱮᱵᱟ ᱠᱚᱣᱟ᱾ ᱟᱠᱚ ᱞᱮᱠᱟ ᱟᱠᱚᱨᱮᱱ ᱵᱚᱸᱜᱟ ᱵᱩᱨᱩ ᱠᱚ᱾ ᱢᱮᱱᱠᱷᱟᱱ ᱟᱵᱚ ᱫᱚ ᱟᱵᱚᱨᱮᱱ ᱢᱮᱱᱟᱜ ᱠᱚᱣᱟ, ᱩᱱᱠᱩ ᱵᱚ ᱥᱮᱵᱟ ᱠᱚᱣᱟ᱾ ᱚᱞ ᱪᱤᱠᱤ ᱛᱮ ᱚᱞ ᱢᱮ, ᱥᱟᱱᱛᱟᱲᱤ ᱛᱮ ᱨᱚᱲ ᱢᱮ, ᱟᱨ ᱟᱭᱢᱟ ᱡᱤᱱᱤᱥ ᱡᱟᱦᱟᱸ ᱫᱷᱟᱹᱨᱛᱤ ᱨᱮ ᱢᱮᱱᱟᱜᱼᱟ, ᱚᱱᱟ ᱛᱮᱦᱚᱸ ᱨᱚᱲ ᱢᱮ, ᱚᱞ ᱢᱮ, ᱢᱮᱱᱠᱷᱟᱱ ᱡᱟᱱᱟᱢ ᱟᱲᱟᱝ, ᱡᱟᱱᱟᱢ ᱞᱤᱯᱤ ᱦᱚᱸ ᱟᱢᱟᱜ ᱫᱩᱞᱟᱹᱲᱟᱜ ᱢᱮ᱾ ᱟᱨ ᱵᱟᱝᱠᱷᱟᱱ ᱫᱚ ᱪᱤᱠᱟ ᱟᱢᱟᱜ ᱡᱟᱱᱟᱢ ᱟᱭᱳ ᱫᱚᱭ ᱱᱤᱫᱷᱟᱹᱱ ᱨᱮᱦᱚᱸ ᱩᱱᱤᱜᱮ ᱦᱟᱨᱟᱭ᱾ ᱡᱟᱱᱟᱢ ᱨᱚᱲ ᱫᱚ, ᱡᱟᱱᱟᱢ ᱚᱞ ᱫᱚ, ᱢᱟᱱᱮ, ᱡᱟᱦᱟᱸ ᱞᱮᱠᱟ ᱨᱮᱦᱚᱸ ᱚᱱᱟ ᱛᱮᱜᱮ ᱢᱟᱨᱟᱝᱟ᱾ ᱟᱨ ᱚᱱᱟᱨᱮ ᱱᱚᱣᱟ ᱥᱟᱶ ᱥᱟᱶᱛᱮ ᱛᱮᱦᱮᱧ ᱱᱚᱣᱟ ᱥᱚᱢᱟᱡᱽ ᱞᱟᱦᱟᱱᱛᱤ ᱠᱟᱹᱢᱤ ᱨᱮ ᱡᱩᱣᱟᱹᱱ ᱠᱚᱲᱟ ᱠᱩᱲᱤ ᱠᱚᱣᱟᱜ ᱪᱮᱫ ᱞᱮᱠᱟ ᱵᱷᱟᱹᱜᱤᱫᱟᱨᱤ ᱦᱩᱭᱩᱜ ᱫᱚᱨᱠᱟᱨ᱾ ᱱᱤᱛᱚᱜ ᱰᱮᱴ ᱨᱮ ᱡᱩᱣᱟᱹᱱ ᱠᱚᱲᱟ ᱠᱩᱲᱤ ᱠᱚ, ᱯᱟᱹᱴᱷᱩᱣᱟᱹ ᱠᱚ ᱵᱮᱨᱛᱷ ᱥᱚᱢᱚᱭ, ᱢᱟᱱᱮ ᱟᱹᱰᱤ ᱯᱷᱟᱞᱛᱩ ᱥᱚᱢᱚᱭ ᱠᱚ ᱵᱮᱨᱵᱟᱫ ᱜᱤᱰᱤ ᱠᱟᱜ ᱠᱟᱱᱟ᱾ ᱥᱚᱱᱟ ᱨᱮᱭᱟᱜ ᱥᱚᱢᱚᱭ, ᱥᱚᱱᱟ ᱞᱮᱠᱟᱱ ᱥᱚᱢᱚᱭ ᱵᱟᱠᱚ ᱴᱷᱤᱠᱟᱹᱭᱮᱫᱼᱟ᱾ ᱱᱚᱣᱟ ᱥᱚᱱᱟ ᱞᱮᱠᱟᱱ ᱥᱚᱢᱚᱭ, ᱱᱚᱣᱟ ᱛᱟᱠ ᱨᱮ ᱚᱞᱚᱜ ᱯᱮ, ᱯᱟᱲᱦᱟᱜ ᱯᱮ, ᱵᱩᱫᱽᱫᱷᱤ ᱜᱮᱭᱟᱱ ᱥᱮᱱ ᱟᱨᱡᱟᱣ ᱯᱮ, ᱟᱯᱮᱭᱟᱜ ᱴᱟᱨᱜᱮᱴ ᱮᱪᱤᱵᱽ ᱯᱮ᱾ ᱱᱤᱛᱚᱜ ᱚᱞ ᱯᱟᱲᱦᱟᱜ ᱠᱟᱱᱟ ᱠᱚ ᱴᱟᱨᱜᱮᱴ ᱞᱮᱥ᱾ ᱟᱭᱳᱼᱵᱟᱵᱟ ᱚᱞ ᱯᱟᱲᱦᱟᱣ ᱨᱮᱭᱟᱜ ᱢᱚᱦᱚᱛ ᱵᱟᱠᱚ ᱵᱟᱲᱟᱭ ᱠᱟᱱᱟ᱾ ᱚᱞᱚᱜ ᱯᱟᱲᱦᱟᱣ ᱞᱮᱠᱷᱟᱱ ᱪᱮᱫ ᱦᱩᱭᱩᱜᱼᱟ, ᱪᱮᱫ ᱵᱟᱝ, ᱛᱤᱱᱟᱹᱜ ᱡᱟᱹᱨᱩᱨᱤᱭᱟ, ᱚᱱᱟ ᱱᱚᱰᱮ ᱵᱚᱱ ᱪᱟᱨᱪᱟᱭᱮᱫᱼᱟ᱾ ᱛᱮᱦᱮᱧ ᱢᱟᱹᱡᱷᱤ ᱯᱟᱨᱜᱟᱱᱟ ᱢᱟᱦᱟᱞ ᱯᱟᱦᱴᱟ ᱠᱷᱚᱱ ᱱᱚᱣᱟ ᱫᱷᱟᱲ ᱫᱤᱥᱚᱢ ᱨᱮ 26 ᱜᱚᱴᱟᱝ coaching centre, pre matric coaching centre ᱪᱟᱞᱟᱜ ᱠᱟᱱᱟ᱾ ᱴᱟᱴᱟ ᱥᱴᱤᱞ ᱥᱟᱞᱟᱜ ᱢᱮᱥᱟ ᱠᱟᱛᱮ ᱯᱚᱞᱟ ᱛᱮ ᱜᱤᱫᱽᱨᱟᱹ ᱵᱚ ᱯᱟᱲᱦᱟᱣᱮᱫ ᱠᱚᱣᱟ ᱟᱨ ᱩᱱᱠᱩ ᱵᱮᱥ ᱠᱚ ᱨᱮᱡᱟᱞᱴ ᱮᱫ ᱱᱤᱛᱚᱜ᱾ ᱚᱞ ᱯᱟᱲᱦᱟᱣ ᱛᱮ ᱠᱟᱹᱢᱤ ᱧᱟᱢᱚᱜ ᱵᱟᱭ ᱧᱟᱢᱚᱜ, ᱚᱞ ᱯᱟᱲᱦᱟᱣ ᱞᱮᱠᱷᱟᱱ ᱢᱮᱫ ᱢᱟᱨᱥᱟᱞᱚᱜᱼᱟ, ᱵᱩᱫᱷᱤ ᱜᱮᱭᱟᱱ ᱥᱮ ᱟᱨᱡᱟᱜᱼᱟ, ᱱᱚᱣᱟ ᱠᱚᱫᱚ ᱪᱟᱨᱪᱟ ᱦᱩᱭᱩᱜ ᱠᱟᱱᱟ᱾ ᱱᱚᱰᱮ ᱛᱤᱨᱞᱟᱹ ᱠᱚᱣᱟᱜ ᱵᱷᱟᱹᱜᱤᱫᱟᱨᱤ, ᱩᱱᱠᱩᱣᱟᱜ ᱪᱮᱫ ᱦᱤᱥᱥᱮᱫᱟᱨᱤ ᱢᱮᱱᱟᱜᱼᱟ ᱥᱚᱢᱟᱡᱽ ᱨᱮ, ᱢᱟᱹᱱ ᱥᱚᱢᱢᱟᱱ ᱪᱮᱫ ᱢᱮᱱᱟᱜᱼᱟ, ᱚᱱᱟ ᱤᱫᱤ ᱠᱟᱛᱮ ᱪᱟᱨᱪᱟ ᱦᱩᱭᱩᱜ ᱠᱟᱱᱟ᱾ ᱛᱮᱦᱮᱧ ᱟᱵᱚᱨᱤᱱ ᱟᱹᱰᱤ ᱞᱮᱠᱟᱱ ᱚᱞ ᱯᱟᱲᱦᱟᱣ, ᱡᱟᱦᱟᱸ ᱞᱮᱠᱟ ᱚᱞ ᱯᱟᱲᱦᱟᱣ ᱛᱮᱠᱚ ᱞᱟᱦᱟᱜ ᱠᱟᱱᱟ, ᱥᱚᱢᱟᱡᱽ ᱠᱷᱚᱱ ᱠᱚ ᱥᱟᱦᱟᱜ ᱠᱟᱱᱟ᱾ ᱥᱟᱦᱟᱜ ᱠᱟᱱᱟ᱾ ᱢᱮᱱᱠᱷᱟᱱ ᱛᱮᱦᱮᱧ ᱟᱵᱚᱣᱟᱜ ᱥᱟᱝᱥᱠᱨᱤᱛᱤ, ᱟᱵᱚᱣᱟᱜ ᱵᱷᱟᱥᱟ, ᱟᱵᱚ ᱟᱹᱫᱤᱵᱟᱹᱥᱤᱭᱟᱹᱛ ᱡᱟᱦᱟᱸ ᱢᱮᱱᱟᱜᱼᱟ, ᱚᱱᱟ ᱫᱚ ᱟᱵᱚᱣᱟᱜ ᱩᱯᱨᱩᱢ, ᱟᱵᱚᱣᱟᱜ ᱨᱩᱲᱤᱵᱟᱫᱤ ᱛᱮᱜᱮ ᱵᱟᱧᱪᱟᱣ ᱢᱮᱱᱟᱜ ᱵᱚᱱᱟ, ᱯᱚᱨᱚᱢᱯᱚᱨᱟ ᱞᱮᱠᱟᱛᱮ᱾ ᱡᱟᱦᱟᱸ ᱦᱤᱞᱳᱜ ᱱᱚᱣᱟ ᱠᱚᱵᱚᱱ ᱟᱫᱟ, ᱟᱵᱚ ᱵᱟᱵᱚ ᱛᱟᱦᱮᱱᱟ, ᱟᱹᱫᱤᱵᱟᱹᱥᱤ ᱵᱟᱵᱚ ᱛᱟᱦᱮᱱᱟ᱾ ᱟᱫᱚᱜ ᱟᱵᱚᱱ᱾ ᱟᱫᱚᱜ ᱟᱵᱚᱱ᱾ ᱛᱮᱦᱮᱧ ᱡᱟᱦᱟᱸ ᱟᱨᱟᱪᱷᱟᱱ ᱨᱮᱭᱟᱜ ᱞᱟᱵᱷ ᱵᱚᱱ ᱧᱟᱢᱮᱜᱼᱟ, ᱱᱚᱣᱟ ᱞᱟᱵᱷ ᱧᱟᱢ ᱞᱟᱹᱜᱤᱫ ᱱᱚᱣᱟ ᱟᱵᱚᱣᱟᱜ ᱡᱩᱲᱩ ᱜᱤᱫᱤ ᱞᱮᱠᱟ ᱱᱚᱡᱚᱨ ᱢᱮᱱᱟᱜᱼᱟ ᱟᱨᱦᱚᱸ ᱥᱚᱢᱟᱡᱽ ᱠᱚᱣᱟᱜ᱾ ᱚᱱᱟ ᱠᱚᱨᱮ ᱠᱷᱚᱱ ᱟᱵᱚ ᱱᱚᱣᱟ ᱛᱷᱟᱹᱨᱤ ᱫᱟᱠᱟ ᱪᱤᱠᱟᱹ ᱵᱚ ᱵᱟᱧᱪᱟᱣ ᱫᱚᱦᱚᱭᱟ? ᱟᱨ ᱟᱵᱚ ᱛᱮᱫ ᱛᱮᱜᱮ ᱛᱮᱦᱮᱧ ᱡᱩᱫᱤ ᱮᱴᱟᱜ ᱠᱟᱹᱢᱤ ᱦᱚᱨᱟ ᱨᱮᱢ ᱛᱟᱦᱮᱱᱟ, ᱮᱴᱟᱜ ᱦᱚᱲᱟᱜ ᱰᱟᱦᱟᱨ ᱨᱮᱢ ᱛᱟᱲᱟᱢᱟ, ᱮᱱᱠᱷᱟᱱ ᱟᱢ ᱦᱚᱸ ᱩᱱᱠᱩ ᱞᱮᱠᱟ ᱜᱮᱠᱚ ᱫᱚᱥ ᱢᱮᱭᱟ᱾ ᱛᱮᱦᱮᱧ ᱦᱤᱱᱫᱩ RSS ᱦᱚᱲ ᱠᱚ ᱢᱮᱱᱮᱫᱼᱟ, "ᱥᱟᱨᱱᱟ ᱥᱚᱱᱟᱛᱚᱱ ᱮᱠ ᱦᱟᱭ", ᱢᱮᱱ ᱜᱮᱭᱟ ᱠᱚ᱾ ᱪᱮᱫᱟᱜ ᱥᱮ ᱚᱱᱠᱟ ᱵᱚ ᱠᱟᱹᱢᱤᱭᱮᱫᱼᱟ᱾ ᱫᱩᱨᱜᱟᱹ ᱯᱩᱡᱟᱹᱢ ᱢᱟᱱᱟᱣᱮᱫᱼᱟ, ᱥᱚᱨᱚᱥᱚᱛᱤ, ᱞᱚᱠഷ്ᱢᱤ ᱯᱩᱡᱟᱹ, ᱦᱟᱱᱮ ᱱᱟᱣᱟ ᱢᱩᱨᱛᱤ ᱨᱮᱢ ᱪᱟᱞᱟᱜ ᱠᱟᱱᱟᱢ, ᱡᱚᱦᱟᱨᱮᱫ ᱟᱢ, ᱦᱮᱸ? ᱢᱟᱱᱮ ᱟᱵᱚ ᱛᱮᱜᱮ ᱟᱵᱚᱣᱟᱜ ᱟᱢ ᱛᱮᱜᱮ ᱟᱫᱚᱜ ᱠᱟᱱᱟ, ᱟᱫᱚᱜ ᱠᱟᱱᱟ᱾ ᱛᱮᱜᱮ ᱱᱟᱦᱟᱜ ᱩᱱᱠᱩ ᱫᱚ ᱛᱟᱠ ᱠᱚ ᱧᱟᱢᱮᱜᱼᱟ᱾ ᱛᱟᱠ ᱠᱚ ᱧᱟᱢᱮᱜᱼᱟ᱾ ᱛᱟᱠ ᱠᱚ ᱧᱟᱢᱮᱜᱼᱟ᱾ ᱚᱱᱟ ᱨᱮ ᱛᱟᱠ ᱜᱮ ᱟᱞᱚᱢ ᱮᱢᱟᱭᱟ᱾ ᱟᱵᱚᱨᱮᱱ, ᱟᱵᱚᱣᱟᱜ ᱵᱟᱦᱟ, ᱥᱚᱦᱨᱟᱭ, ᱠᱟᱨᱟᱢ, ᱰᱟᱱᱴᱟ, ᱮᱱᱮᱡ ᱢᱟ, ᱥᱮᱨᱮᱧ ᱢᱟ, ᱨᱟᱹᱥᱠᱟᱹ ᱜᱮ᱾ ᱟᱵᱚᱨᱮᱱ ᱵᱚᱸᱜᱟ ᱵᱩᱨᱩ ᱛᱤᱱᱟᱹᱜ ᱱᱤᱨᱚᱲ ᱟᱠᱚ, ᱥᱤᱢ, ᱥᱩᱠᱨᱤ, ᱢᱮᱨᱚᱢ, ᱵᱷᱤᱰᱤ, ᱰᱟᱝᱨᱤ ᱵᱚᱸᱜᱟ ᱠᱟᱛᱮ, ᱡᱷᱟᱨ ᱫᱟᱜ ᱪᱚᱰᱚᱨ ᱠᱟᱛᱮ ᱵᱚᱱ ᱫᱮᱵᱟ ᱥᱮᱵᱟ ᱠᱚᱢᱟ᱾ ᱫᱤᱱ ᱦᱤᱞᱳᱜ ᱢᱟ ᱵᱟᱝ ᱢᱚᱱᱫᱤᱨ ᱞᱮᱠᱟ ᱪᱟᱞᱟᱜ ᱢᱟ ᱵᱟᱭ ᱢᱮᱛᱟᱢ ᱠᱟᱱᱟ᱾ ᱥᱮ ᱥᱮᱛᱟᱜ ᱟᱹᱭᱩᱵ ᱫᱷᱩᱲᱟᱹ ᱫᱷᱩᱯᱟᱹᱧ ᱢᱟ ᱵᱟᱭ ᱢᱮᱛᱟᱢ ᱠᱟᱱᱟ᱾ ᱦᱮᱸ, ᱢᱮᱱᱠᱷᱟᱱ ᱟᱵᱚ ᱟᱵᱚ ᱛᱮᱜᱮ, ᱢᱟᱱᱮ, ᱡᱟᱦᱟᱸ ᱛᱤᱱᱟᱹᱜ ᱵᱚᱱ ᱞᱟᱦᱟᱜ ᱠᱟᱱᱟ, ᱩᱱᱟᱹᱜ ᱥᱚᱢᱟᱡᱽ ᱠᱷᱚᱱ ᱵᱚᱱ ᱥᱟᱦᱟᱜ ᱠᱟᱱᱟ᱾ ᱛᱩᱢᱫᱟᱜ ᱴᱟᱢᱟᱠ ᱨᱩ ᱵᱟᱠᱚ ᱜᱟᱱᱮᱜᱼᱟ ᱠᱚᱲᱟ ᱜᱤᱫᱽᱨᱟᱹ᱾ ᱦᱮᱸ, ᱵᱟᱦᱟ, ᱰᱟᱱᱴᱟ, ᱠᱟᱨᱟᱢ ᱛᱚᱲᱟᱣ ᱮᱢ ᱢᱮᱛᱟᱭ ᱠᱷᱟᱱ ᱵᱟᱭ ᱜᱟᱱᱟ᱾ ᱮᱱᱮᱡ ᱥᱟᱵᱚᱜ ᱫᱚᱢ ᱮᱠᱫᱚᱢᱮᱢ ᱤᱭᱟᱹ ᱠᱟᱱᱟ, ᱦᱚᱨᱚᱵᱚᱨᱚᱜ ᱠᱟᱱᱟ᱾ ᱦᱚᱨᱚᱵᱚᱨᱚᱜ ᱠᱟᱱᱟ᱾ ᱰᱤᱡᱮ ᱵᱚᱠᱥ ᱨᱮ᱾ ᱵᱟᱡᱟᱣ ᱠᱟᱛᱮᱱ᱾ ᱦᱚᱸ᱾ ᱢᱟᱲᱟᱝ ᱥᱮᱫ ᱮᱢ ᱠᱷᱩᱧᱪᱩᱲᱮᱜᱼᱟ, ᱛᱟᱭᱚᱢ ᱥᱮᱫ ᱮᱢ ᱠᱷᱩᱧᱪᱩᱲᱮᱜᱼᱟ᱾ ᱟᱨᱮ ᱮᱱᱮᱡ ᱥᱮᱨᱮᱧ ᱩᱱᱟᱹᱜ ᱱᱟᱯᱟᱭᱟ, ᱟᱵᱚᱣᱟᱜ ᱮᱱᱮᱡ ᱥᱮᱨᱮᱧ ᱥᱟᱶ ᱫᱚ ᱛᱩᱢᱫᱟᱜ ᱴᱟᱢᱟᱠ ᱨᱤᱦᱤᱲ ᱵᱤᱫᱤᱲ ᱟᱠᱷᱲᱟ ᱨᱮ ᱥᱟᱰᱮᱭᱟ, ᱵᱚᱸᱜᱟ ᱵᱩᱨᱩ ᱦᱚᱸᱠᱚ ᱮᱱᱮᱡ ᱥᱮᱨᱮᱧ ᱢᱤᱫᱟ᱾ ᱮᱱᱠᱷᱟᱱ ᱡᱟᱦᱟᱸ ᱡᱮ ᱱᱟᱜ ᱱᱤᱛᱚᱜ ᱚᱱᱮ ᱟᱵᱚᱨᱮᱱ ᱜᱤᱫᱽᱨᱟᱹ ᱠᱚ ᱱᱟᱦᱟᱜ ᱱᱤᱛᱚᱜ ᱨᱩ ᱠᱚ ᱦᱤᱲᱤᱧᱮᱜᱼᱟ, ᱮᱱᱮᱡ ᱥᱮᱨᱮᱧ ᱠᱚ ᱦᱤᱲᱤᱧᱮᱜᱼᱟ, ᱮᱱᱠᱷᱟᱱ ᱪᱮᱫ ᱞᱮᱠᱟᱛᱮ ᱩᱱᱠᱩ ᱟᱵᱚ ᱱᱟᱯᱟᱭ ᱰᱟᱦᱟᱨ ᱟᱨ ᱟᱵᱚᱣᱟᱜ ᱡᱟᱦᱟᱸ ᱦᱟᱯᱲᱟᱢ ᱠᱚᱠᱚ ᱞᱟᱹᱭ ᱟᱹᱜᱩ ᱟᱠᱟᱫ ᱱᱚᱣᱟ ᱵᱟᱧᱪᱟᱣ ᱨᱮᱭᱟᱜ ᱱᱚᱰᱮ ᱠᱷᱚᱱ ᱛᱮᱦᱮᱧ ᱵᱤᱪᱟᱹᱨᱚᱜ ᱠᱟᱱᱟ ᱟᱨ ᱨᱟᱭ ᱱᱚᱣᱟ ᱵᱮᱱᱟᱜᱼᱟ ᱟᱨ ᱩᱪᱷᱟᱹᱱᱚᱜᱼᱟ ᱡᱮ ᱱᱚᱣᱟ ᱫᱚ ᱥᱠᱩᱞ ᱠᱚᱞᱮᱡᱽ ᱨᱮ ᱯᱟᱲᱦᱟᱣ ᱨᱮᱫᱚ ᱵᱟᱭ ᱧᱟᱢᱚᱜᱼᱟ᱾ ᱵᱟᱝ᱾ ᱟᱨ ᱥᱠᱩᱞ ᱠᱚᱞᱮᱡᱽ ᱨᱮ ᱡᱟᱦᱟᱸ ᱯᱟᱲᱦᱟᱣ ᱨᱮᱠᱚ ᱧᱟᱢᱮᱜᱼᱟ, ᱚᱱᱠᱟ ᱜᱮᱠᱚ ᱪᱮᱫᱚᱜ ᱠᱟᱱᱟ᱾ ᱡᱚᱠᱷᱚᱱ ᱟᱵᱚ ᱚᱞᱚᱜ ᱯᱟᱲᱦᱟᱣ ᱵᱟᱵᱚ ᱵᱟᱲᱟᱭ ᱛᱟᱦᱮᱸᱫ, ᱵᱟᱵᱚ ᱪᱟᱞᱟᱣᱟ ᱥᱠᱩᱞ, ᱮᱱᱠᱷᱟᱱ ᱥᱚᱨᱚᱥᱚᱛᱤ ᱫᱩᱨᱜᱟᱹ ᱯᱩᱡᱟᱹ ᱵᱟᱵᱚ ᱧᱟᱢ ᱞᱮᱫ ᱠᱚᱣᱟ᱾ ᱵᱟᱝ᱾ ᱫᱟᱥᱟᱨᱟ ᱫᱤᱣᱟᱞᱤ ᱵᱟᱵᱚ ᱧᱟᱢ ᱞᱮᱜᱼᱟ, ᱨᱟᱠᱷᱟ ᱵᱚᱱᱫᱷᱚᱱ ᱵᱟᱵᱚ ᱧᱟᱢ ᱞᱮᱜᱼᱟ᱾ ᱵᱟᱝ᱾ ᱚᱞ ᱯᱟᱲᱦᱟᱣ ᱛᱮᱜᱮ ᱛᱚ ᱠᱤᱛᱟᱹᱵ ᱵᱚ ᱧᱟᱢ ᱟᱠᱟᱜᱼᱟ᱾ ᱢᱮᱱᱠᱷᱟᱱ ᱱᱤᱛᱚᱜ ᱫᱚ ᱟᱵᱚ ᱦᱚᱸ ᱠᱤᱛᱟᱹᱵ ᱚᱞ ᱦᱩᱭ ᱟᱵᱚᱱᱟ᱾ ᱟᱵᱚᱣᱟᱜ ᱚᱞ ᱪᱤᱠᱤ ᱛᱮᱢ ᱚᱞᱚᱜ ᱠᱷᱟᱱ ᱚᱱᱟ ᱠᱤᱛᱟᱹᱵ ᱨᱮᱢ ᱧᱟᱢᱟ, ᱢᱟᱱᱮ ᱟᱵᱚᱨᱮᱱ ᱵᱚᱸᱜᱟ ᱵᱩᱨᱩ ᱦᱚᱸᱢ ᱧᱟᱢ ᱠᱚᱣᱟ, ᱟᱵᱚᱣᱟᱜ ᱯᱚᱨᱚᱵᱽ ᱯᱩᱱᱟᱹᱭ ᱦᱚᱸᱢ ᱧᱟᱢᱟ᱾ ᱟᱨ ᱚᱱᱟ ᱥᱟᱶᱛᱮ ᱦᱟᱯᱲᱟᱢ ᱠᱚ ᱡᱟᱦᱟᱸ ᱠᱚ ᱞᱟᱹᱭ ᱦᱚᱴᱚ ᱟᱠᱟᱫ ᱠᱟᱛᱷᱟ, ᱚᱱᱟ ᱠᱚᱦᱚᱸᱢ ᱧᱟᱢᱟ᱾ ᱟᱫᱚ ᱟᱢ ᱫᱚ ᱮᱴᱟᱜ ᱡᱟᱹᱛᱟᱜ ᱛᱮᱜᱮᱢ ᱯᱟᱲᱦᱟᱜ ᱠᱷᱟᱱ ᱫᱚ ᱮᱴᱟᱜ ᱡᱟᱹᱛ ᱜᱮᱢ ᱧᱟᱢᱟ ᱛᱚ᱾ ᱱᱚᱣᱟ ᱠᱚ ᱞᱟᱹᱜᱤᱫ ᱥᱚᱢᱟᱡᱽ ᱨᱤᱱ ᱦᱚᱲ ᱴᱷᱮᱱ ᱱᱮᱦᱚᱨ ᱛᱟᱦᱮᱱ ᱠᱟᱱᱟ, ᱫᱟᱱ ᱮᱢ ᱯᱮ, ᱡᱳᱜᱽᱫᱟᱱ ᱮᱢ ᱯᱮ, ᱴᱟᱠᱟ ᱯᱩᱭᱥᱟᱹ, ᱢᱤᱢᱤᱫ ᱴᱟᱠᱟ, ᱵᱟᱵᱟᱨ ᱴᱟᱠᱟ ᱥᱚᱢᱟᱡᱽ ᱨᱮ ᱫᱟᱱ ᱫᱟᱱ ᱛᱮᱵᱚᱱ ᱡᱟᱨᱣᱟᱭᱟ ᱟᱨ ᱥᱠᱩᱞ, ᱠᱚᱞᱮᱡᱽ, ᱤᱱᱥᱴᱤᱴᱤᱭᱩᱴ ᱵᱚ ᱵᱮᱱᱟᱣᱟ᱾ ᱟᱵᱚᱣᱟᱜ ᱤᱱᱥᱴᱤᱴᱤᱭᱩᱴ, ᱥᱠᱩᱞ ᱠᱷᱚᱱ ᱰᱟᱠᱛᱟᱨ, ᱢᱟᱥᱴᱟᱨ, ᱠᱟᱞᱮᱠᱴᱟᱨ ᱟᱨ ᱟᱵᱚᱨᱮᱱ BDO, CO, SP, DSP ᱵᱚᱱ ᱵᱮᱱᱟᱣ ᱠᱚᱣᱟ᱾ ᱟᱵᱚ ᱦᱚᱸ ᱡᱟᱡᱽ, ᱩᱠᱤᱞ ᱵᱚ ᱵᱮᱱᱟᱣ ᱠᱚᱣᱟ, ᱢᱟᱥᱴᱟᱨ, ᱰᱟᱠᱛᱟᱨ ᱵᱚ ᱵᱮᱱᱟᱣ ᱠᱚᱣᱟ᱾ ᱛᱚᱵᱮ ᱮᱱᱟᱝ ᱜᱮ ᱟᱵᱚ ᱟᱹᱛᱩ ᱨᱮ ᱟᱵᱚᱣᱟᱜ ᱨᱟᱡᱽ ᱦᱩᱭᱩᱜᱼᱟ᱾ ᱟᱨ ᱵᱟᱠᱷᱟᱱ ᱫᱚ ᱵᱟᱦᱨᱮ ᱨᱮᱱ ᱦᱚᱲ ᱜᱮ ᱚᱯᱷᱤᱥ ᱨᱮᱠᱚ ᱫᱩᱲᱩᱵ ᱠᱚᱜᱼᱟ, ᱟᱢ ᱫᱚ ᱫᱤᱱ ᱦᱤᱞᱳᱜ ᱜᱮ ᱟᱨ ᱚᱸᱰᱮ ᱟᱢ ᱫᱚ ᱡᱚᱦᱟᱨᱚᱜ ᱜᱮᱢ ᱪᱟᱞᱟᱜ᱾ ᱚᱠᱚᱭ ᱟᱢᱟᱜ ᱰᱮᱵᱷᱞᱚᱯᱢᱮᱱᱴ ᱨᱮᱭᱟᱜ BDO ᱵᱟᱹᱱᱩᱜ ᱛᱟᱢ, ᱚᱠᱚᱭ ᱵᱮᱱᱟᱣ ᱟᱢᱟᱭ ᱰᱮᱵᱷᱞᱚᱯᱢᱮᱱᱴ ᱨᱮᱭᱟᱜ ᱠᱷᱟᱠᱟ? DC ᱵᱟᱹᱱᱩᱜ, ᱚᱠᱚᱭ ᱤᱢᱯᱞᱤᱢᱮᱱᱴ ᱡᱮᱞᱟ ᱨᱮᱱᱟᱜ ᱠᱟᱹᱢᱤ? ᱟᱢ ᱛᱷᱟᱱᱟ ᱨᱮ ᱵᱟᱲᱟ ᱵᱟᱹᱵᱩ ᱵᱟᱹᱱᱩᱜ, ᱚᱠᱚᱭ ᱟᱢᱮ ᱵᱟᱧᱪᱟᱣ ᱢᱮᱭᱟᱭ? ᱦᱮᱸ, ᱠᱳᱨᱴ ᱨᱮ ᱩᱠᱤᱞ ᱵᱟᱹᱱᱩᱜ ᱠᱚᱣᱟ, ᱚᱠᱚᱭ ᱵᱟᱦᱟᱥ ᱛᱟᱢᱟᱭ? ᱡᱟᱡᱽ ᱵᱟᱹᱱᱩᱜ ᱠᱚᱣᱟ, ᱚᱠᱚᱭ ᱟᱢᱟᱜ ᱯᱟᱥ ᱨᱮ ᱯᱷᱟᱭᱥᱞᱟᱭᱟᱭ? ᱥᱮᱠᱨᱮᱴᱟᱨᱤᱭᱮᱴ ᱨᱮ ᱟᱢᱨᱮᱱ ᱦᱚᱲ ᱵᱟᱹᱱᱩᱜ ᱠᱚᱣᱟ, ᱭᱳᱡᱽᱱᱟ ᱚᱠᱚᱭ ᱵᱮᱱᱟᱣᱟᱭ? ᱢᱚᱱᱛᱨᱤ ᱠᱚᱵᱚ ᱵᱷᱮᱡᱟᱭᱮᱫ ᱠᱚᱣᱟ, MLA ᱠᱚᱵᱚ ᱵᱷᱮᱡᱟᱭᱮᱫ ᱠᱚᱣᱟ, ᱱᱩᱠᱩ ᱛᱷᱚᱲᱤ ᱠᱚ ᱵᱮᱱᱟᱣᱮᱫᱼᱟ᱾ ᱰᱮᱵᱷᱞᱚᱯᱢᱮᱱᱴ ᱨᱮᱭᱟᱜ ᱰᱟᱴᱟ ᱪᱮ ᱰᱮᱵᱷᱞᱚᱯᱢᱮᱱᱴ ᱨᱮᱭᱟᱜ ᱚᱱᱟ, ᱢᱟᱱᱮ, ᱥᱠᱤᱢ, ᱯᱞᱟᱱᱤᱝ, ᱩᱱᱠᱩ ᱚᱞ ᱯᱟᱲᱦᱟᱣ ᱦᱚᱲ ᱠᱚ ᱵᱮᱱᱟᱜᱼᱟ᱾ ᱚᱸᱰᱮ ᱪᱟᱞᱟᱜ ᱦᱩᱭᱩᱜᱼᱟ᱾ ᱡᱟᱦᱟᱸᱭ ᱛᱤᱨᱮ ᱛᱤᱨᱭᱳ ᱵᱟᱱᱟᱢ, ᱩᱱᱤ ᱛᱤᱨᱮ ᱜᱟᱹᱭ ᱠᱚ, ᱟᱨ ᱡᱟᱦᱟᱸ ᱛᱤᱨᱮ ᱠᱟᱜᱚᱡᱽ ᱠᱚᱞᱚᱢ, ᱩᱱᱤ ᱛᱤᱨᱮ ᱫᱤᱥᱚᱢ᱾ ᱟᱫᱚ ᱠᱟᱜᱚᱡᱽ ᱠᱚᱞᱚᱢ ᱟᱢᱟᱜ ᱛᱤᱨᱮ ᱦᱤᱡᱩᱜᱼᱟ, ᱛᱚᱵᱮ ᱛᱚ ᱫᱤᱥᱚᱢ ᱫᱚᱢ ᱡᱟᱹᱨᱤᱭᱟ, ᱵᱟᱠᱷᱟᱱ ᱛᱤᱨᱭᱳ ᱵᱟᱱᱟᱢ ᱨᱮᱜᱮᱢ ᱛᱟᱦᱮᱱᱟ᱾ ᱦᱮᱸ᱾ ᱱᱤᱛᱚᱜ ᱵᱚᱱ ᱧᱮᱞᱮᱫᱼᱟ, ᱟᱵᱚᱨᱮᱱ ᱦᱚᱲ ᱚᱱᱟ ᱡᱟᱭᱜᱟ ᱨᱮ ᱵᱟᱠᱚ ᱥᱮᱴᱮᱨ ᱫᱟᱲᱮᱭᱟᱜᱼᱟ᱾ ᱵᱟᱠᱚ ᱥᱮᱴᱮᱨ ᱫᱟᱲᱮᱭᱟᱜ ᱠᱟᱱᱟ᱾ ᱪᱮᱠᱟ ᱠᱚ ᱥᱮᱴᱮᱨᱚᱜᱼᱟ? ᱚᱞᱚᱜ ᱯᱟᱲᱦᱟᱣ ᱫᱚᱠᱚ ᱛᱮᱡᱽ ᱜᱮᱭᱟ, ᱨᱤᱴᱮᱱ ᱴᱮᱥᱴ ᱨᱮ ᱮᱠᱫᱚᱢ 1 ᱱᱚᱢᱵᱚᱨ ᱨᱮ ᱟᱠᱚ ᱠᱚ ᱛᱟᱦᱮᱱ ᱠᱟᱱᱟ ᱟᱵᱚᱨᱮᱱ᱾ ᱢᱮᱱᱠᱷᱟᱱ ᱤᱱᱴᱟᱨᱵᱷᱤᱭᱩ ᱦᱟᱛᱟᱣᱤᱡ ᱚᱠᱚᱭ ᱠᱟᱱᱟᱭ ᱵᱚᱭᱦᱟ? ᱤᱱᱴᱟᱨᱵᱷᱤᱭᱩ ᱦᱟᱛᱟᱣᱟᱭ ᱵᱤᱦᱟᱨᱤ, ᱱᱚᱢᱵᱚᱨ ᱮᱢᱟᱭ ᱵᱤᱦᱟᱨᱤ, ᱢᱟᱱᱮ ᱮᱴᱟᱜ ᱡᱟᱹᱛ᱾ ᱮᱱᱠᱷᱟᱱ ᱩᱱᱤ ᱫᱚ ᱟᱡᱤᱡ ᱦᱚᱲ ᱜᱮᱛᱚ ᱰᱷᱮᱨ ᱱᱚᱢᱵᱚᱨ ᱮᱢᱟᱭᱟᱭ᱾ ᱟᱵᱚᱭᱤᱡ ᱦᱚᱲ ᱢᱟ ᱵᱮᱥ ᱮ ᱢᱮᱱ ᱠᱮᱫ ᱨᱮᱦᱚᱸᱭ, ᱞᱤᱠᱷᱤᱛ ᱢᱟ ᱵᱟᱹᱱᱩᱜᱼᱟ, ᱯᱨᱩᱯᱷ ᱢᱟ᱾ ᱮᱱᱠᱷᱟᱱ ᱩᱱᱤ ᱫᱚ 100 ᱱᱚᱢᱵᱚᱨ ᱨᱮ ᱩᱱᱤ ᱫᱚ 100 ᱫᱚ ᱵᱟᱭ ᱮᱢᱟᱭᱟ, ᱩᱱᱤ ᱫᱚ 20 ᱱᱚᱢᱵᱚᱨ ᱮᱢᱟᱭᱟ᱾ ᱟᱨ ᱟᱠᱚᱭᱤᱡ ᱫᱚ ᱡᱟᱦᱟᱸ ᱞᱮᱠᱟᱱᱤᱡ ᱜᱮ 50 ᱱᱚᱢᱵᱚᱨ ᱮᱢᱟᱭᱟᱭ᱾ ᱟᱨ ᱚᱞ ᱯᱟᱲᱦᱟᱣ ᱨᱮᱫᱚ ᱢᱟᱱᱮ ᱠᱚᱢ, ᱟᱨ ᱤᱱᱴᱟᱨᱵᱷᱤᱭᱩ ᱨᱮᱫᱚ ᱰᱷᱮᱨ᱾ ᱰᱷᱮᱨ, ᱦᱮᱸ᱾ ᱮᱱᱠᱷᱟᱱ ᱱᱚᱣᱟ ᱠᱚ ᱵᱩᱡᱷᱟᱹᱣ ᱦᱩᱭᱩᱜᱼᱟ᱾ ᱟᱵᱚᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱚᱞᱚᱜ ᱯᱟᱲᱦᱟᱣ ᱨᱮ ᱥᱚᱢᱚᱭ ᱠᱚ ᱮᱢ ᱢᱟ, ᱫᱷᱮᱭᱟᱱ ᱢᱟᱠᱚ, ᱰᱤᱥᱤᱯᱞᱤᱱ ᱨᱮᱠᱚ ᱛᱟᱦᱮᱱ ᱢᱟ᱾ ᱟᱹᱛᱷᱟᱹᱣᱲᱤ ᱦᱟᱱᱟ ᱱᱟᱣᱟ ᱢᱳᱵᱟᱭᱤᱞ ᱨᱮ ᱦᱚᱴᱚᱨ ᱦᱚᱴᱚᱨ ᱛᱮ ᱥᱚᱢᱚᱭ ᱟᱞᱚ ᱠᱚ ᱵᱮᱨᱵᱟᱫᱽ ᱢᱟ, ᱵᱟᱠᱷᱟᱱ ᱦᱤᱡᱩᱜ ᱠᱟᱱ ᱫᱤᱱ ᱨᱮ ᱟᱹᱰᱤ ᱧᱩᱛᱟᱹᱛ ᱨᱮᱠᱚ ᱪᱟᱞᱟᱜᱼᱟ᱾ ᱦᱮᱸ, ᱱᱚᱣᱟ ᱥᱟᱸᱫᱮᱥ ᱮᱢᱟ ᱠᱚ ᱠᱟᱱᱟ᱾ ᱟᱨ ᱟᱵᱚ ᱯᱟᱦᱴᱟ ᱠᱷᱚᱱ ᱦᱚᱸ ᱮᱴᱟᱜ ᱡᱟᱹᱛ ᱠᱚ ᱞᱮᱠᱟ ᱤᱱᱥᱴᱤᱴᱤᱭᱩᱴ ᱵᱚ ᱵᱮᱱᱟᱣᱟ, ᱚᱱᱠᱟᱱ ᱟᱥᱲᱟ ᱵᱚ ᱵᱮᱱᱟᱣᱟ, ᱡᱟᱦᱟᱸ ᱨᱮ ᱢᱟᱱᱮ ᱵᱮᱥ ᱯᱟᱲᱦᱟᱣ ᱦᱚᱸᱵᱚ ᱯᱟᱲᱦᱟᱣ ᱠᱚᱣᱟ, ᱢᱟᱱᱮ ᱠᱳᱣᱟᱞᱤᱴᱤ ᱮᱰᱩᱠᱮᱥᱚᱱ ᱵᱚ ᱮᱢᱟ ᱠᱚᱣᱟ, ᱟᱨ ᱛᱩᱢᱫᱟᱜ ᱴᱟᱢᱟᱠ ᱨᱩ ᱦᱚᱸᱵᱚ ᱪᱮᱫ ᱠᱚᱣᱟ, ᱵᱤᱱᱛᱤ ᱵᱟᱠᱷᱮᱬ ᱦᱚᱸᱵᱚ ᱪᱮᱫ ᱠᱚᱣᱟ, ᱵᱟᱦᱟ ᱠᱟᱨᱟᱢ ᱥᱚᱦᱨᱟᱭ ᱥᱮᱨᱮᱧ ᱦᱚᱸᱵᱚ ᱪᱮᱫ ᱠᱚᱣᱟ, ᱟᱵᱚᱣᱟᱜ ᱨᱟᱭᱨᱤᱛ ᱟᱹᱨᱤᱪᱟᱹᱞᱤ ᱦᱚᱸᱵᱚ ᱪᱮᱫ ᱠᱚᱣᱟ᱾ ᱚᱱᱠᱟᱱᱟᱜ ᱜᱮ ᱟᱨᱦᱚᱸ ᱤᱭᱟᱹ ᱵᱚ ᱵᱮᱱᱟᱣᱟ ᱤᱱᱥᱴᱤᱴᱤᱭᱩᱴ, ᱡᱟᱦᱟᱸ ᱨᱮ ᱵᱚᱞ ᱦᱚᱸᱠᱚ ᱮᱱᱮᱡᱼᱟ, ᱫᱟᱹᱲ ᱦᱚᱸᱠᱚ ᱫᱟᱹᱲᱟ, ᱥᱯᱳᱨᱴᱥ ᱨᱮᱭᱟᱜ ᱦᱚᱸ ᱦᱩᱭᱩᱜᱼᱟ, ᱯᱟᱲᱦᱟᱣ ᱦᱚᱸᱠᱚ ᱯᱟᱲᱦᱟᱜᱼᱟ᱾ ᱱᱚᱝᱠᱟᱱᱟᱜ ᱤᱭᱟᱹ ᱠᱚ ᱡᱟᱭᱜᱟ ᱠᱚ ᱵᱮᱱᱟᱣ ᱦᱩᱭᱩᱜ ᱟᱵᱚᱱᱟ᱾ ᱱᱚᱣᱟ ᱠᱚ ᱞᱟᱹᱜᱤᱫ ᱛᱮ ᱯᱷᱟᱱᱰ ᱨᱮᱱᱟᱜ ᱟᱹᱰᱤ ᱞᱟᱹᱠᱛᱤ ᱯᱟᱲᱟᱜ ᱟᱹᱰᱤ ᱞᱟᱹᱠᱛᱤ ᱯᱟᱲᱟᱜ ᱠᱟᱱᱟ᱾ ᱢᱮᱱᱠᱷᱟᱱ ᱟᱵᱚᱨᱮᱱ ᱦᱚᱲ ᱯᱷᱟᱱᱰ ᱮᱢᱚᱜ ᱨᱮᱦᱚᱸ ᱛᱟᱭᱚᱢ ᱨᱮᱜᱮ ᱢᱮᱱᱟᱜ ᱟᱠᱟᱫ ᱠᱚᱣᱟ᱾ ᱯᱷᱟᱱᱰ ᱢᱟ ᱟᱞᱚᱵᱤᱱ ᱩᱭᱦᱟᱹᱨ ᱵᱟᱲᱟᱭᱟ, ᱮᱱᱛᱮ ᱨᱮᱦᱚᱸ ᱱᱤᱛᱚᱜ ᱟᱵᱚ ᱢᱳᱴᱤᱵᱷᱮᱴ ᱠᱚᱣᱟ ᱵᱚᱱ, ᱦᱚᱲ ᱵᱚᱱ ᱱᱮᱦᱚᱨ ᱠᱚᱣᱟ᱾ ᱱᱚᱰᱮ ᱠᱷᱚᱱ ᱯᱷᱟᱭᱥᱞᱟᱜ ᱠᱟᱱᱟ, ᱟᱛᱳ ᱨᱮ ᱚᱲᱟᱜ ᱯᱤᱪᱷᱤ ᱢᱤᱫ ᱥᱮᱨᱢᱟ ᱨᱮ 100 ᱴᱟᱠᱟ ᱢᱟᱦᱟᱞ ᱨᱮᱵᱚ ᱡᱚᱢᱟᱭᱟ᱾ ᱛᱚᱨᱚᱯ ᱯᱤᱲ ᱯᱟᱨᱜᱟᱱᱟ ᱵᱟᱵᱟ ᱴᱷᱮᱱ 60%, ᱫᱮᱥ ᱯᱟᱨᱜᱟᱱᱟ ᱯᱤᱸᱰᱟᱹ ᱨᱮ 40%᱾ ᱱᱚᱝᱠᱟ ᱠᱟᱛᱮ ᱟᱵᱚᱣᱟᱜ ᱴᱟᱠᱟ ᱠᱟᱹᱣᱰᱤ ᱢᱩᱨᱟᱹᱭ ᱵᱚᱱ ᱠᱮᱴᱮᱡᱟ᱾ ᱟᱨ ᱚᱱᱟ ᱠᱚᱜᱮ ᱡᱟᱴᱟᱜ ᱡᱟᱨᱣᱟ ᱠᱟᱛᱮ ᱱᱚᱝᱠᱟᱱᱟᱜ ᱩᱭᱦᱟᱹᱨ ᱫᱚ ᱯᱩᱨᱟᱹᱜᱼᱟ᱾ ᱟᱨ ᱟᱵᱚ ᱛᱮᱫ ᱛᱮ ᱠᱟᱹᱡ ᱵᱚ ᱮᱦᱚᱵ ᱞᱮᱠᱷᱟᱱ ᱥᱚᱨᱠᱟᱨ ᱦᱚᱸ ᱜᱚᱲᱚᱭ ᱮᱢᱟ ᱵᱚᱱᱟ᱾ ᱛᱮᱦᱮᱧ ᱢᱟᱫᱟᱨᱥᱟ ᱨᱮ ᱮᱢᱟ ᱠᱚ ᱠᱟᱱᱟᱭ ᱥᱮ ᱵᱟᱝ? ᱡᱚᱛᱚᱣᱟᱜ ᱨᱮᱜᱮ, ᱢᱮᱱᱠᱷᱟᱱ ᱛᱮᱦᱮᱧ ᱱᱩᱠᱩ ᱠᱷᱨᱤᱥᱪᱟᱱ ᱠᱚ, ᱩᱱᱠᱩ OBC ᱤᱭᱟᱹ ᱡᱟᱦᱟᱸ ᱟᱨᱦᱚᱸ ᱢᱮᱱᱟᱜ ᱠᱚᱣᱟ ᱛᱟᱠᱚ, ᱟᱠᱚ ᱦᱚᱸ ᱩᱱᱠᱩ ᱠᱚ ᱧᱟᱢᱮᱫᱼᱟ ᱜᱚᱲᱚ᱾ ᱮᱱᱠᱷᱟᱱ ᱟᱵᱚ ᱪᱮᱫᱟᱜ ᱵᱟᱭ ᱮᱢᱟ ᱵᱚᱱᱟ? ᱮᱢᱟ ᱵᱚᱱᱟᱭ, ᱢᱮᱱᱠᱷᱟᱱ ᱟᱵᱚ ᱛᱮᱫ ᱛᱮᱦᱚᱸ ᱛᱚ ᱠᱟᱹᱡ ᱛᱟᱲᱟᱢ ᱢᱟ ᱦᱩᱭᱩᱜᱼᱟ᱾ ᱞᱟᱦᱟ ᱦᱩᱭᱩᱜ ᱛᱟᱵᱚᱱᱟ᱾ ᱦᱮᱸ, ᱟᱫᱚ ᱡᱚᱛᱚᱣᱟᱜ ᱜᱮ ᱥᱚᱨᱠᱟᱨ ᱵᱷᱚᱨᱥᱟ ᱛᱟᱦᱮᱱ ᱫᱚ ᱵᱟᱭ ᱜᱟᱱᱚᱜᱼᱟ᱾ ᱦᱮᱸ ᱥᱮ? ᱱᱤᱛᱚᱜ ᱟᱵᱚᱨᱮᱱ ᱚᱞ ᱯᱟᱲᱦᱟᱣ ᱨᱮ ᱱᱚᱠᱨᱤ ᱪᱟᱹᱠᱨᱤ ᱠᱚ ᱧᱟᱢ ᱟᱠᱟᱫ, ᱩᱱᱠᱩ ᱦᱚᱲ ᱠᱚᱦᱚᱸ ᱫᱟᱱ ᱡᱳᱜᱽᱫᱟᱱ ᱠᱚ ᱮᱢ ᱢᱟ᱾ ᱟᱨ ᱡᱟᱦᱟᱸ ᱛᱤᱱᱟᱹᱜ ᱜᱮ ᱦᱚᱲ ᱵᱚᱱ ᱥᱩᱛᱩᱜ ᱨᱟᱠᱟᱵ ᱛᱟᱨᱟ ᱠᱚᱣᱟ, ᱟᱨ ᱟᱵᱚᱣᱟᱜ ᱥᱚᱢᱟᱡᱽ ᱚᱞ ᱯᱟᱲᱦᱟᱣ ᱵᱟᱝᱠᱷᱟᱱ ᱚᱠᱟ ᱥᱚᱢᱟᱡᱽ ᱦᱚᱸ ᱢᱟᱱᱮ ᱥᱚᱨᱵᱟᱝᱜᱤᱱ ᱵᱤᱠᱟᱥ ᱵᱟᱝ ᱦᱩᱭ ᱫᱟᱲᱮᱭᱟᱜᱼᱟ᱾ ᱚᱱᱟᱛᱮ ᱟᱹᱰᱤ ᱞᱟᱹᱠᱛᱤ ᱟᱠᱟᱱᱟ ᱱᱤᱛᱚᱜ ᱟᱵᱚᱣᱟᱜ ᱫᱷᱚᱨᱚᱢ ᱨᱮᱭᱟᱜ ᱠᱟᱛᱷᱟ, ᱚᱱᱟ ᱦᱚᱸ ᱞᱟᱹᱲᱦᱟᱹᱭ ᱟᱵᱚ ᱨᱳᱰ ᱨᱟᱥᱛᱟ ᱨᱮ ᱚᱰᱚᱠ ᱦᱩᱭ ᱟᱵᱚᱱᱟ᱾ ᱟᱨ ᱟᱵᱚᱣᱟᱜ ᱥᱟᱢᱵᱤᱫᱷᱟᱱᱤᱠ ᱚᱫᱷᱤᱠᱟᱨ ᱵᱟᱧᱪᱟᱣ ᱨᱮᱱᱟᱜ ᱠᱟᱛᱷᱟ, ᱚᱱᱟ ᱠᱚᱦᱚᱸ ᱵᱟᱧᱪᱟᱣ ᱞᱟᱹᱜᱤᱫ ᱟᱵᱚ ᱥᱟᱯᱲᱟᱣ ᱨᱮ ᱛᱟᱦᱮᱱ ᱦᱩᱭ ᱟᱵᱚᱱᱟ᱾ ᱟᱜ ᱥᱟᱨ ᱠᱟᱹᱯᱤ ᱵᱩᱰᱤᱭᱟᱹ ᱛᱟᱨᱣᱟᱲᱮ ᱟᱵᱚ ᱚᱲᱟᱜ ᱨᱮ ᱫᱚᱦᱚ ᱦᱩᱭ ᱟᱵᱚᱱᱟ᱾ ᱥᱚᱢᱚᱭ ᱥᱚᱢᱚᱭ ᱨᱮ ᱡᱷᱟᱞᱠᱟᱣ ᱦᱩᱭ ᱟᱵᱚᱱᱟ᱾ ᱵᱟᱹᱭᱨᱤ ᱠᱚ ᱦᱟᱱᱛᱮ ᱱᱟᱛᱮ ᱠᱷᱚᱱ ᱠᱚ ᱱᱚᱡᱚᱨ ᱟᱠᱟᱜᱼᱟ᱾ ᱦᱤᱡᱩᱜ ᱠᱟᱱ ᱫᱤᱱ ᱨᱮ ᱛᱟᱹᱯᱩᱜ ᱛᱟᱯᱟᱧ ᱦᱩᱭᱩᱜ ᱵᱟᱝ ᱦᱩᱭᱩᱜ, ᱢᱮᱱᱠᱷᱟᱱ ᱚᱱᱟ ᱧᱮᱞ ᱠᱟᱛᱮ ᱨᱮᱦᱚᱸ ᱛᱚ ᱟᱵᱚᱣᱟᱜ ᱦᱤᱢᱢᱚᱛ ᱟᱨ ᱫᱤᱞ ᱫᱟᱲᱮ ᱥᱟᱨᱥᱟᱜᱼᱟ᱾ ᱦᱮᱸ ᱥᱮ? ᱟᱫᱚ ᱢᱟ ᱟᱹᱰᱤ ᱟᱹᱰᱤ ᱥᱟᱨᱦᱟᱣ᱾ ᱟᱨ ᱱᱚᱜᱼᱚᱭ ᱛᱮᱦᱮᱧ ᱜᱟᱞᱢᱟᱨᱟᱣ ᱪᱟᱞᱟᱜ ᱠᱟᱱ ᱜᱮᱭᱟ ᱱᱟᱦᱟᱜ᱾ ᱦᱳᱭ᱾ ᱟᱫᱚ ᱢᱟᱹᱡᱷᱤ ᱵᱟᱵᱟ, ᱱᱚᱣᱟ ᱦᱚᱸ ᱱᱟᱜ ᱟᱨ ᱠᱟᱹᱴᱤᱡ ᱠᱟᱛᱷᱟᱧ ᱞᱟᱹᱭ ᱧᱚᱜᱮᱜᱼᱟ᱾ ᱱᱤᱛᱚᱜ ᱧᱮᱞᱚᱜᱚᱜ ᱠᱟᱱᱟ ᱚᱱᱠᱟ ᱟᱭᱢᱟ ᱟᱹᱛᱩ ᱨᱮᱜᱮ, ᱢᱟᱱᱮ ᱢᱤᱫ ᱟᱹᱛᱩ ᱨᱮ ᱵᱟᱨ ᱢᱟᱹᱡᱷᱤ, ᱚᱱᱟ ᱱᱚᱣᱟ ᱫᱷᱟᱲ ᱫᱤᱥᱚᱢ ᱨᱮᱜᱮ ᱱᱟᱦᱟᱜ ᱟᱸᱡᱚᱢ ᱧᱟᱢ ᱟᱠᱟᱱᱟ᱾ ᱵᱟᱝ᱾ ᱟᱫᱚ ᱚᱱᱮ ᱡᱮ ᱱᱟᱦᱟᱜ ᱱᱚᱣᱟ ᱫᱚ ᱫᱷᱟᱲ ᱫᱤᱥᱚᱢ ᱥᱩᱢᱩᱝ ᱨᱮᱫᱚ ᱵᱟᱝᱟ, ᱟᱭᱢᱟ ᱟᱹᱛᱩ ᱠᱚᱨᱮ ᱦᱚᱸ ᱢᱮᱱᱟᱜᱼᱟ᱾ ᱦᱳᱭ, ᱮᱴᱟᱜ ᱠᱚᱨᱮ ᱦᱚᱸ ᱢᱮᱱᱟᱜᱼᱟ᱾ ᱟᱫᱚ ᱱᱚᱣᱟ ᱨᱮᱭᱟᱜ ᱠᱟᱨᱚᱱ ᱵᱮᱥᱤᱠᱞᱤ ᱱᱚᱣᱟ ᱠᱟᱱᱟ ᱡᱮ ᱛᱮᱦᱮᱧᱟᱜ ᱰᱮᱴ ᱨᱮ ᱢᱟᱹᱡᱷᱤ ᱵᱟᱵᱟ ᱠᱚ ᱡᱟᱦᱟᱸ ᱯᱚᱨᱚᱢᱯᱚᱨᱟ ᱞᱮᱠᱟᱛᱮ ᱢᱮᱱᱟᱜ ᱠᱚᱣᱟ, ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ, ᱢᱚᱨᱱᱟ ᱜᱚᱨᱱᱟ, ᱥᱮᱵᱟ ᱫᱮᱵᱟ ᱡᱚᱛᱚᱣᱟᱜ ᱜᱮ ᱱᱟᱯᱟᱭ ᱜᱮ ᱦᱩᱭᱩᱜ ᱠᱟᱱᱟ᱾ ᱢᱮᱱᱠᱷᱟᱱ ᱱᱚᱣᱟ ᱡᱟᱭᱜᱟ ᱨᱮ ᱠᱤᱪᱷᱩᱜᱟᱱ ᱪᱟᱞᱟᱠ ᱪᱩᱛᱩᱨ ᱦᱚᱲ ᱱᱤᱛᱚᱜ ᱜᱨᱟᱢ ᱥᱚᱵᱷᱟ ᱨᱮ ᱫᱟᱲᱮ ᱧᱟᱢᱚᱜ ᱞᱟᱹᱜᱤᱫ, ᱟᱨ ᱚᱱᱟ ᱫᱟᱲᱮ ᱦᱤᱥᱟᱹᱵ ᱛᱮ ᱟᱹᱰᱤᱜᱟᱱ ᱠᱟᱹᱢᱤ ᱦᱩᱭᱩᱜᱼᱟ᱾ ᱢᱮᱱᱠᱷᱟᱱ ᱢᱟᱹᱡᱷᱤ ᱵᱟᱵᱟ ᱮᱠᱞᱟ ᱛᱮ ᱪᱤᱠᱟᱹᱭᱟᱭ? ᱩᱱᱤ ᱜᱚᱲᱚᱣᱟᱭ ᱫᱚᱨᱠᱟᱨ ᱛᱟᱦᱮᱸ ᱠᱟᱱᱟ ᱟᱵᱚ ᱟᱹᱛᱩ ᱨᱮᱱ ᱜᱮ ᱠᱚᱲᱟ ᱠᱚ, ᱥᱮᱭᱟᱱ ᱜᱮᱭᱟᱱ ᱦᱚᱲ ᱠᱚ᱾ ᱢᱮᱱᱠᱷᱟᱱ ᱩᱱᱤ ᱵᱟᱝ ᱜᱚᱲᱚ ᱠᱟᱛᱮ, ᱩᱱᱤ ᱥᱮᱭᱟᱱ ᱜᱮᱭᱟᱱᱤᱡ ᱟᱡ ᱪᱮᱫ ᱞᱮᱠᱟᱛᱮ ᱱᱚᱣᱟᱭ ᱢᱟᱱᱮ ᱥᱚᱧᱪᱟᱞᱚᱱᱟᱭ, ᱚᱱᱟ ᱟᱡ ᱮ ᱩᱭᱦᱟᱹᱨ ᱡᱚᱝ ᱠᱟᱱᱟ᱾ ᱚᱱᱠᱟ ᱜᱮ ᱜᱩᱴ ᱠᱚ ᱵᱮᱱᱟᱜ ᱠᱟᱱᱟ᱾ ᱟᱨ ᱦᱟᱹᱱᱤ ᱢᱟᱹᱡᱷᱤᱭᱟᱜ ᱦᱟᱱᱟ ᱱᱟᱣᱟ ᱫᱳᱥ ᱠᱟᱛᱮ ᱵᱩᱞᱩᱜ ᱟᱭ, ᱪᱤᱠᱟᱹᱜ ᱟᱭ, ᱦᱟᱱᱟ ᱵᱟᱭ ᱵᱟᱲᱟᱭᱟ, ᱱᱟᱣᱟ ᱵᱟᱭ ᱵᱟᱲᱟᱭᱟ᱾ ᱭᱟ, ᱵᱟᱭ ᱵᱟᱲᱟᱭ ᱠᱷᱟᱱ ᱟᱢ ᱜᱮ ᱜᱚᱲᱚᱣᱟᱭ ᱢᱮ ᱟᱨ ᱠᱟᱹᱢᱤᱭᱟᱯᱮ ᱥᱮ ᱟᱹᱛᱩ ᱨᱮᱭᱟᱜ ᱵᱷᱟᱹᱞᱟᱹᱭ ᱠᱟᱹᱢᱤ ᱯᱮ᱾ ᱚᱱᱟ ᱵᱟᱝ ᱠᱟᱛᱮ ᱟᱡ ᱚᱸᱰᱮ ᱜᱩᱴ ᱮ ᱵᱮᱱᱟᱣᱟᱭ ᱟᱨ ᱱᱟᱹᱠᱩ 15 ᱦᱚᱲᱮ ᱢᱮᱛᱟ ᱠᱚᱣᱟᱭ, ᱟᱵᱚ ᱫᱚ ᱤᱧ ᱢᱟᱹᱡᱷᱤ ᱛᱟᱵᱚᱱ᱾ ᱚᱱᱠᱟ ᱠᱟᱛᱮ ᱱᱩᱭ ᱢᱟᱹᱡᱷᱤ ᱠᱚ ᱵᱮᱱᱟᱣ ᱠᱮᱫᱮᱭᱟ᱾ ᱟᱠᱚ ᱜᱮ 15 ᱦᱚᱲ ᱛᱮᱠᱚ ᱵᱮᱱᱟᱣ ᱠᱮᱫᱟ᱾ ᱢᱤᱢᱤᱫᱴᱟᱝ ᱟᱹᱛᱩ ᱨᱮ, ᱟᱹᱛᱩ ᱧᱩᱛᱩᱢ ᱠᱚ ᱵᱟᱹᱞᱤᱧ ᱢᱮᱱᱟ, ᱢᱟᱱᱮ ᱡᱟᱦᱟᱸᱭ ᱥᱟᱹᱨᱤᱭᱟᱜ ᱠᱟᱛᱷᱟᱭ ᱨᱚᱲᱮᱫᱼᱟᱭ, ᱡᱟᱦᱟᱸ ᱵᱟᱝ ᱦᱩᱭᱩᱜᱟᱜ ᱮ, ᱢᱟᱱᱮ ᱵᱟᱹᱲᱤᱡ ᱡᱤᱱᱤᱥᱮ ᱵᱤᱨᱳᱫᱷᱮᱜᱼᱟᱭ, ᱩᱱᱤᱭᱟᱜ ᱠᱷᱤᱞᱟᱯ ᱨᱮ ᱟᱹᱛᱩ ᱨᱮᱱ ᱜᱮ ᱦᱚᱲ ᱪᱟᱞ ᱠᱚ ᱪᱟᱞᱟᱣᱟ ᱟᱨ ᱩᱱᱤ ᱠᱚ ᱮᱠᱞᱟᱭᱮᱭᱟ᱾ ᱟᱨ ᱱᱩᱠᱩ ᱥᱮᱭᱟᱱ ᱪᱟᱞᱟᱠ ᱪᱟᱛᱩᱨ ᱠᱚ ᱟᱹᱛᱩ ᱨᱮᱱ ᱦᱚᱲ ᱦᱟᱺᱰᱤ ᱯᱟᱹᱨᱣᱟᱹ ᱠᱚ ᱠᱷᱟᱣᱟ ᱵᱟᱲᱟ ᱠᱟᱛᱮ ᱟᱠᱚᱣᱟᱜ ᱯᱟᱪᱷ ᱨᱮᱠᱚ ᱟᱹᱜᱩ ᱠᱚᱣᱟ᱾ ᱟᱨ ᱚᱱᱠᱟ ᱦᱚᱸ ᱢᱮᱱᱟᱜᱼᱟ ᱡᱮ ᱦᱟᱹᱱᱤ ᱢᱟᱹᱡᱷᱤ ᱜᱮᱠᱚ ᱮᱠᱟ ᱜᱷᱩᱨᱭᱟᱹ ᱞᱮ ᱯᱟᱲᱟᱭᱮᱭᱟ᱾ ᱢᱟ᱾ ᱚᱱᱠᱟ ᱟᱨ ᱧᱮᱞ ᱧᱟᱢᱚᱜ ᱧᱮᱞ ᱧᱟᱢᱚᱜ ᱠᱟᱱᱟ᱾ ᱡᱟᱦᱟᱸ ᱦᱤᱞᱳᱜ ᱱᱚᱣᱟ ᱠᱟᱛᱷᱟ ᱦᱩᱭᱩᱜᱼᱟ ᱡᱮ ᱢᱟᱹᱡᱷᱤ ᱵᱚ ᱵᱚᱫᱚᱞ ᱠᱚᱣᱟ, ᱥᱮ ᱢᱟᱹᱡᱷᱤ ᱵᱚ ᱵᱷᱳᱴᱤᱝ ᱠᱚᱣᱟ, ᱥᱮ ᱢᱟᱹᱡᱷᱤ ᱟᱨᱚ ᱵᱚ ᱵᱮᱱᱟᱣ ᱠᱚᱣᱟ, ᱚᱱᱠᱟᱱ ᱨᱟᱡᱽᱱᱤᱛᱤ ᱟᱹᱛᱩ ᱨᱮ ᱦᱮᱡ ᱞᱮᱱᱠᱷᱟᱱ ᱟᱹᱛᱩ ᱴᱚᱞᱟ ᱨᱮᱭᱟᱝ ᱫᱟᱲᱮ ᱠᱚᱢᱡᱳᱨᱚᱜᱼᱟ, ᱟᱹᱛᱩ ᱴᱚᱞᱟ ᱨᱟᱹᱯᱩᱫᱚᱜᱼᱟ, ᱡᱟᱦᱮᱨ ᱦᱟᱹᱴᱤᱧᱚᱜᱼᱟ, ᱢᱟᱹᱡᱷᱤ ᱢᱟᱠᱚ ᱵᱟᱨᱭᱟᱜ ᱜᱮᱭᱟ, ᱟᱹᱛᱩ ᱴᱚᱞᱟ ᱨᱮᱦᱚᱸ ᱠᱚ ᱠᱷᱟᱹᱯᱟᱹᱨᱤ ᱦᱩᱭᱩᱜᱼᱟ ᱨᱟᱡᱽᱱᱤᱛᱤ ᱵᱚᱞᱚ ᱞᱮᱱᱠᱷᱟᱱ᱾ ᱟᱨ ᱛᱮᱦᱮᱧ ᱡᱩᱫᱤ ᱩᱱᱤ ᱦᱚᱲ ᱢᱟᱹᱡᱷᱤ ᱠᱮᱫᱮᱭᱟᱵᱚᱱ, ᱵᱚᱫᱚᱞ ᱢᱤᱫ ᱫᱷᱟᱣ ᱮᱦᱚᱵ ᱮᱱᱟ, ᱤᱱᱟᱹ ᱯᱚᱨᱮ ᱚᱠᱚᱭ ᱪᱚᱭ ᱢᱮᱱᱟ ᱮᱴᱟᱜ ᱴᱚᱞᱟ ᱨᱮᱜᱮ, "ᱦᱮᱴ, ᱩᱱᱤ ᱵᱟᱭ ᱜᱟᱱᱮᱜᱼᱟ, ᱦᱟᱱᱟᱭ ᱡᱚᱢ ᱠᱮᱜᱼᱟᱭ, ᱱᱟᱣᱟᱭ ᱡᱚᱢ ᱠᱮᱜᱼᱟᱭ, ᱤᱧ ᱯᱟᱹᱨᱤᱧ ᱢᱟᱹᱡᱷᱤᱜᱼᱟ", ᱩᱱᱤ ᱟᱨᱦᱚᱸᱭ ᱢᱟᱹᱡᱷᱤᱜᱼᱟ᱾ ᱟᱨᱦᱚᱸ ᱤᱱᱟᱹ ᱯᱚᱨᱮ ᱟᱨᱦᱚᱸ ᱮᱴᱟᱜᱤᱡ ᱢᱟᱹᱡᱷᱤᱜᱼᱟᱭ᱾ ᱮᱱᱠᱷᱟᱱ ᱱᱚᱝᱠᱟ ᱱᱚᱝᱠᱟ ᱛᱮ ᱟᱢ ᱫᱤᱱᱜᱮ ᱢᱟᱹᱡᱷᱤ ᱵᱚᱫᱚᱞ ᱟᱠᱟᱭᱮᱢ ᱛᱟᱦᱮᱱᱟ᱾ ᱟᱨ ᱦᱟᱱᱟ ᱴᱚᱞᱟ, ᱟᱪᱪᱷᱟ, ᱦᱟᱯᱮ, ᱟᱵᱚ ᱵᱚ ᱫᱟᱲᱮᱭᱟᱭᱟ᱾ ᱮᱱᱠᱷᱟᱱ ᱟᱵᱚ ᱵᱚ ᱫᱟᱲᱮ ᱠᱮᱫᱮᱭᱟ ᱥᱮ ᱡᱟᱦᱟᱸᱭ ᱢᱟᱹᱡᱷᱤ, ᱮᱱᱠᱷᱟᱱ ᱦᱟᱱᱠᱩ ᱢᱟ ᱵᱤᱨᱳᱫᱷᱤ ᱯᱟᱨᱴᱤ, ᱩᱱᱠᱩᱣᱟᱜ ᱵᱤᱪᱟᱹᱨ ᱟᱪᱟᱨ ᱫᱚ ᱢᱟᱱᱮ ᱟᱵᱚ ᱞᱮᱠᱟ ᱵᱚ ᱵᱤᱪᱟᱹᱨᱟ ᱛᱚ, ᱩᱱᱠᱩ ᱫᱟᱣ ᱵᱟᱠᱚ ᱮᱢᱟ ᱩᱱᱠᱩ᱾ ᱛᱚᱵᱮ ᱮᱱᱠᱷᱟᱱ ᱱᱚᱣᱟ ᱨᱮ ᱱᱮᱭᱟᱣ ᱨᱚᱯᱚᱲ ᱟᱹᱰᱤ ᱜᱟᱱ ᱥᱟᱨᱥᱟ᱾ ᱚᱱᱟᱨᱮ ᱢᱟᱹᱡᱷᱤ ᱵᱟᱵᱟ ᱠᱚ ᱡᱟᱦᱟᱸᱭ ᱢᱮᱱᱟᱜ ᱠᱚᱣᱟ, ᱩᱱᱠᱩ ᱜᱮᱵᱚ ᱜᱚᱲᱚ ᱟᱠᱚ ᱢᱟ᱾ ᱡᱚᱛᱚ ᱜᱟᱶᱞᱟ ᱠᱚᱣᱟᱜ ᱯᱷᱟᱨᱡᱽ ᱠᱟᱱᱟ᱾ ᱟᱨ ᱟᱹᱛᱩ ᱴᱚᱞᱟ ᱱᱟᱯᱟᱭ ᱨᱮᱵᱚ ᱫᱚᱦᱚᱭ ᱢᱟ, ᱡᱮ ᱟᱹᱛᱩ ᱨᱮ ᱟᱨᱦᱚᱸ ᱮᱴᱟᱜ ᱢᱟᱹᱡᱷᱤ ᱵᱮᱱᱟᱣ ᱨᱮᱱᱟᱜ ᱥᱮᱨᱣᱟ ᱟᱞᱚᱵᱚᱱ ᱵᱮᱱᱟᱣ ᱢᱟ, ᱟᱨ ᱵᱟᱝᱠᱷᱟᱱ ᱫᱚ ᱥᱚᱢᱟᱡᱽ ᱪᱟᱵᱟᱜᱼᱟ᱾ ᱢᱟᱱᱮ ᱠᱟᱛᱷᱟ ᱫᱚ ᱦᱩᱭᱩᱜ ᱠᱟᱱᱟ, ᱴᱩᱭ ᱫᱚ ᱛᱟᱢ ᱤᱱᱟᱹᱜᱮ, ᱟᱢ ᱞᱟᱛᱟᱨ ᱠᱮᱴᱮᱡ ᱢᱮ᱾ ᱵᱟᱥ, ᱵᱟᱥ᱾ ᱚᱱᱟ ᱡᱩᱫᱤ ᱨᱟᱹᱯᱩᱫᱚᱜ ᱠᱟᱱᱟ, ᱵᱚᱫᱚᱞ ᱫᱚ ᱟᱞᱚᱢ ᱵᱚᱫᱚᱞᱟ, ᱢᱟᱱᱮ ᱩᱱᱤᱜᱮ ᱜᱚᱲᱚᱣᱟᱭ ᱢᱮ, ᱟᱨ ᱡᱟᱦᱟᱸᱛᱮ ᱟᱵᱚ ᱟᱹᱛᱩ ᱟᱨ ᱜᱨᱟᱢ ᱥᱚᱵᱷᱟ ᱢᱟ ᱚᱱᱟ ᱜᱮ ᱱᱟᱦᱟᱜ ᱢᱮᱱᱮᱜᱼᱟᱭ᱾ ᱱᱤᱛᱚᱜ ᱯᱮᱥᱟ ᱠᱟᱹᱱᱩᱱ ᱨᱮ ᱱᱤᱭᱚᱢ ᱨᱮ ᱪᱮᱫ ᱮ ᱢᱮᱱᱮᱜᱼᱟᱭ? ᱚᱫᱽᱫᱷᱭᱚᱠᱥ, ᱩᱱᱤ ᱚᱫᱽᱫᱷᱭᱚᱠᱥ ᱠᱟᱱᱟᱭ, ᱩᱱᱤᱜᱮ ᱚᱫᱽᱫᱷᱭᱚᱠᱥ ᱛᱟᱭᱟ, ᱢᱮᱱᱠᱷᱟᱱ ᱩᱱᱤ ᱜᱚᱲᱚ ᱞᱟᱹᱜᱤᱫ ᱥᱚᱪᱤᱵᱽ ᱢᱤᱫᱴᱤᱡ ᱵᱮᱱᱟᱣᱮᱭᱟ ᱵᱚᱱ᱾ ᱟᱨ ᱚᱱᱟ ᱥᱟᱶ ᱥᱟᱶᱛᱮ ᱟᱹᱰᱤᱜᱟᱱ ᱥᱚᱢᱤᱛᱤ ᱢᱮᱱᱟᱜᱼᱟ, ᱩᱱᱠᱩ ᱠᱚ ᱠᱟᱹᱢᱤ ᱢᱟᱥᱮ ᱵᱟᱵᱟ᱾ ᱜᱨᱟᱢ ᱥᱚᱵᱷᱟ ᱢᱟ ᱟᱹᱛᱩ ᱦᱚᱲᱟᱜ ᱠᱟᱱᱟ, ᱟᱹᱛᱩ ᱦᱚᱲ ᱜᱮ ᱠᱟᱹᱢᱤ ᱦᱩᱭᱩᱜᱼᱟ, ᱢᱟᱹᱡᱷᱤ ᱵᱟᱵᱟ ᱫᱚ ᱵᱟᱭ ᱠᱟᱹᱢᱤᱭᱟ᱾ ᱚᱱᱟᱨᱮ ᱢᱟᱹᱡᱷᱤ ᱵᱟᱵᱟ ᱫᱚ ᱠᱷᱟᱹᱞᱤ ᱢᱟᱹᱱ ᱛᱮᱫ ᱮ ᱧᱟᱢ ᱠᱟᱱᱟᱭ᱾ ᱟᱨ ᱩᱱᱤ ᱢᱟᱹᱱ ᱟᱨ ᱢᱩᱞ ᱠᱷᱩᱱᱴᱤ ᱢᱟᱱᱟᱣ ᱵᱟᱛᱟᱣ ᱠᱟᱛᱮ ᱟᱵᱚ ᱥᱟᱱᱟᱢ ᱟᱵᱚ ᱠᱟᱹᱢᱤ ᱢᱟ, ᱟᱹᱛᱩ ᱨᱮᱭᱟᱜ ᱵᱚ ᱰᱮᱵᱷᱞᱚᱯ ᱢᱟ, ᱢᱟᱹᱡᱷᱤ ᱟᱞᱚᱵᱚᱱ ᱵᱟᱲᱦᱟᱣ ᱠᱚᱢᱟ, ᱟᱞᱚᱵᱚᱱ ᱥᱟᱸᱜᱮ ᱠᱚᱢᱟ᱾ ᱟᱨ ᱡᱟᱦᱟᱸᱭ ᱠᱚ ᱱᱚᱝᱠᱟ ᱵᱮᱵᱟᱹᱲᱤᱡ ᱠᱚ ᱠᱟᱹᱢᱤᱭᱮᱫᱼᱟ, ᱚᱱᱟ ᱠᱚᱫᱚ ᱜᱨᱟᱢ ᱥᱚᱵᱷᱟ ᱨᱮ ᱵᱟᱭ ᱪᱟᱞᱟᱜᱼᱟ᱾ ᱥᱚᱨᱠᱟᱨ ᱥᱟᱶ ᱜᱟᱞᱢᱟᱨᱟᱣ ᱦᱩᱭᱩᱜ ᱠᱟᱱᱟ, ᱡᱟᱦᱟᱸᱭ ᱠᱚ ᱮᱥᱮ ᱠᱚ ᱵᱮᱱᱟᱣ ᱜᱤᱰᱤ ᱟᱠᱟᱱᱟ, ᱟᱹᱛᱩ ᱦᱟᱹᱴᱤᱧ ᱟᱨ ᱩᱱᱠᱩ ᱢᱤᱫᱴᱤᱡ ᱢᱤᱫ ᱦᱤᱥᱟᱹᱵ ᱛᱮ ᱢᱮᱱᱠᱷᱟᱱ ᱥᱟᱶᱛᱟ ᱜᱟᱸᱰᱟᱨ ᱞᱮᱠᱟ ᱠᱟᱹᱢᱤ᱾ ᱢᱟᱱᱮ ᱟᱵᱚ ᱛᱟᱞᱟᱨᱮ ᱡᱩᱢᱤᱫ ᱜᱮ ᱵᱟᱝᱠᱷᱟᱱ ᱫᱚ ᱟᱨ ᱫᱤᱥᱚᱢ ᱨᱮ ᱪᱤᱠᱟᱹ ᱛᱮᱵᱚᱱ ᱡᱩᱢᱤᱫᱚᱜᱼᱟ? ᱵᱤᱞᱠᱩᱞ, ᱵᱤᱞᱠᱩᱞ᱾ ᱟᱨ ᱢᱤᱫᱴᱟᱝ ᱠᱟᱛᱷᱟ ᱢᱟᱹᱡᱷᱤ ᱵᱟᱵᱟ, ᱱᱚᱣᱟ ᱱᱟᱦᱟᱜ ᱤᱧ ᱞᱟᱹᱭ ᱛᱚᱨᱟᱭᱟ᱾ ᱱᱤᱛᱚᱜ ᱧᱮᱞᱚᱜᱚᱜ ᱠᱟᱱᱟ, ᱟᱭᱢᱟ ᱜᱟᱱ ᱢᱟᱹᱡᱷᱤ ᱠᱚᱣᱟᱜ ᱥᱴᱟᱢᱯ ᱤᱧ ᱧᱮᱞ ᱟᱠᱟᱫ ᱛᱟᱠᱚᱣᱟ᱾ ᱟᱫᱚ ᱟᱹᱰᱤᱜᱟᱱ ᱢᱟᱹᱡᱷᱤ ᱠᱚᱣᱟᱜ ᱥᱴᱟᱢᱯ ᱨᱤᱧ ᱧᱮᱞ ᱠᱮᱜᱼᱟ, ᱜᱨᱟᱢ ᱯᱨᱚᱫᱷᱟᱱ ᱚᱞ ᱟᱠᱟᱱᱟ᱾ ᱟᱫᱚ ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ, ᱟᱵᱚ ᱫᱚ ᱜᱨᱟᱢ ᱯᱨᱚᱫᱷᱟᱱ ᱵᱚᱱ ᱚᱞᱚᱜᱚᱜᱼᱟ ᱥᱮ ᱢᱟᱹᱡᱷᱤ ᱵᱟᱵᱟ ᱵᱚᱱ ᱚᱞᱟ, ᱡᱟᱦᱟᱱᱟᱜ ᱥᱴᱟᱢᱯ ᱱᱟᱦᱟᱜ ᱵᱚᱱ ᱴᱷᱚᱠᱟᱣᱟ? ᱧᱮᱞ ᱵᱤᱱ, ᱫᱤᱠᱩ ᱛᱮ ᱡᱩᱫᱤ ᱢᱤᱫ ᱟᱲᱟᱝ ᱛᱮ ᱢᱮᱱᱮᱫᱼᱟᱭ ᱜᱨᱟᱢ ᱯᱨᱚᱫᱷᱟᱱ, ᱫᱤᱠᱩ ᱵᱷᱟᱥᱟ ᱛᱮ, ᱡᱟᱦᱟᱸ ᱞᱮᱠᱟ ᱟᱵᱚ ᱦᱤᱱᱫᱤ ᱛᱮ ᱥᱚᱝᱵᱤᱫᱷᱟᱱ ᱵᱚᱱ ᱢᱮᱱᱟ, ᱦᱳᱭ᱾ ᱟᱫᱚ ᱠᱚᱱᱥᱴᱤᱴᱤᱭᱩᱥᱚᱱ ᱢᱮᱱᱟᱭ, ᱦᱮᱸ ᱪᱮ? ᱮᱱᱠᱷᱟᱱ ᱚᱱᱟᱜᱮ ᱱᱚᱰᱮ ᱥᱟᱱᱛᱟᱲ ᱞᱟᱲᱠᱟ, ᱢᱟᱦᱞᱮ, ᱢᱩᱰᱟᱹ, ᱳᱨᱟᱸᱣ, ᱠᱷᱟᱲᱭᱟ, ᱠᱩᱲᱩᱠ ᱢᱮᱱᱟᱜ ᱵᱚᱱᱟ ᱟᱹᱰᱤᱜᱟᱱ᱾ ᱟᱨ ᱡᱚᱛᱚ ᱨᱮᱱ ᱜᱮ ᱦᱟᱹᱛᱩ ᱢᱩᱱᱰᱟ ᱢᱮᱱᱟᱜ ᱠᱚᱣᱟ, ᱩᱱᱠᱩ ᱨᱮᱱ ᱟᱵᱚᱨᱮᱱ ᱢᱟᱹᱡᱷᱤ ᱵᱟᱵᱟ᱾ ᱚᱱᱠᱟᱜᱮ ᱟᱞᱟᱜᱽ ᱟᱞᱟᱜᱽ ᱥᱚᱢᱩᱫᱟᱭ ᱨᱮᱱ ᱟᱞᱟᱜᱽ ᱟᱞᱟᱜᱽ ᱧᱩᱛᱩᱢ ᱛᱮ ᱟᱹᱛᱩ ᱨᱮᱱ ᱢᱟᱹᱞᱤᱠ ᱢᱮᱱᱟᱜ ᱠᱚᱣᱟ᱾ ᱟᱫᱚ ᱥᱟᱢᱮᱞᱟᱭ ᱨᱩᱯ ᱛᱮ ᱱᱩᱭ ᱫᱚ ᱜᱨᱟᱢ ᱯᱨᱚᱫᱷᱟᱱ ᱫᱚᱭ ᱢᱮᱛᱟ ᱠᱚ ᱠᱟᱱᱟᱭ᱾ ᱢᱮᱱᱠᱷᱟᱱ ᱟᱢ ᱫᱚ ᱚᱠᱚᱭ ᱠᱟᱱᱟᱢ? ᱤᱧ ᱫᱚ ᱢᱟᱹᱡᱷᱤ ᱵᱟᱵᱟ ᱠᱟᱹᱱᱟᱹᱧ᱾ ᱮᱱᱠᱷᱟᱱ ᱢᱟᱹᱡᱷᱤ ᱵᱟᱵᱟ ᱜᱮ ᱞᱟᱹᱭᱩᱜ ᱢᱮ᱾ ᱟᱢᱟᱜ ᱩᱯᱨᱩᱢ ᱫᱚ ᱢᱟᱹᱡᱷᱤ ᱵᱟᱵᱟ ᱠᱟᱱᱟ᱾ ᱜᱨᱟᱢ ᱯᱨᱚᱫᱷᱟᱱ ᱥᱮ ᱵᱷᱤᱞᱮᱡᱽ ᱦᱮᱰᱢᱮᱱ ᱪᱮᱫ ᱮ ᱢᱮᱛᱟᱢ ᱠᱟᱱᱟ, ᱚᱱᱟ ᱫᱚ ᱟᱢ ᱟᱡᱟᱜ ᱦᱤᱥᱟᱹᱵ ᱛᱮ ᱢᱮᱛᱟᱢ ᱠᱟᱱᱟᱭ᱾ ᱦᱳᱭ, ᱦᱳᱭ᱾ ᱟᱡ ᱩᱨᱩᱢ ᱞᱟᱹᱜᱤᱫ ᱟᱡᱟᱜ ᱵᱷᱟᱥᱟᱭ ᱩᱯᱭᱳᱜᱮᱜᱼᱟ᱾ ᱟᱢ ᱫᱚ ᱢᱟᱹᱡᱷᱤ ᱵᱟᱵᱟ ᱠᱟᱱᱟᱢ, ᱥᱴᱟᱢᱯ ᱢᱟᱹᱡᱷᱤ ᱵᱟᱵᱟ ᱵᱮᱱᱟᱣ ᱢᱮ, ᱚᱞᱚᱜ ᱢᱮ ᱢᱟᱹᱡᱷᱤ ᱵᱟᱵᱟ, ᱥᱟᱭᱤᱱ ᱢᱮ ᱢᱟᱹᱡᱷᱤ ᱵᱟᱵᱟ, ᱞᱟᱹᱭᱩᱜ ᱢᱮ ᱢᱟᱹᱡᱷᱤ ᱵᱟᱵᱟ, ᱛᱚᱵᱮ ᱮᱱᱟᱝ ᱢᱟᱹᱡᱷᱤ ᱵᱟᱵᱟᱣᱟᱜ ᱫᱟᱲᱮ ᱫᱚᱢ ᱧᱟᱢᱟ᱾ ᱟᱫᱚ ᱦᱚᱸᱜᱼᱚ ᱱᱟ ᱡᱤᱱᱤᱥ ᱜᱮ ᱟᱵᱚᱨᱮᱱ ᱦᱚᱲ ᱵᱟᱝᱠᱚ ᱴᱷᱤᱠᱟᱹ ᱫᱟᱲᱮᱭᱟᱜ ᱠᱟᱱᱟ᱾ ᱟᱵᱚ ᱱᱚᱰᱮ ᱠᱷᱚᱱ ᱵᱚ ᱢᱮᱛᱟ ᱠᱚ ᱠᱟᱱᱟ, ᱵᱟᱨ ᱵᱟᱨ ᱵᱚ ᱢᱮᱛᱟ ᱠᱚ ᱠᱟᱱᱟ, ᱥᱴᱟᱢᱯ ᱠᱚ, ᱥᱟᱭᱤᱱ ᱠᱚ, ᱚᱞ ᱠᱚ, ᱨᱚᱲ ᱠᱚ ᱢᱟᱹᱡᱷᱤ ᱵᱟᱵᱟ᱾ ᱢᱟᱹᱡᱷᱤ ᱵᱟᱵᱟ ᱠᱷᱚᱱᱮᱢ ᱜᱨᱟᱢ ᱯᱨᱚᱫᱷᱟᱱ ᱮᱱᱠᱷᱟᱱ ᱪᱟᱵᱟᱭᱮᱱᱟ᱾ ᱪᱮᱫᱟᱜ ᱥᱮ ᱤᱧ ᱠᱷᱟᱹᱞᱤ ᱟᱵᱚ ᱥᱟᱱᱛᱟᱲ ᱥᱩᱢᱩᱝ ᱫᱚ ᱱᱟᱜ ᱵᱟᱝᱟ, ᱤᱧ ᱢᱩᱰᱟᱹ ᱪᱷᱮᱛᱨᱚ ᱛᱮᱦᱚᱧ ᱪᱟᱞᱟᱣᱟ, ᱞᱟᱲᱠᱟ ᱪᱷᱮᱛᱨᱚ ᱛᱮᱦᱚᱧ ᱪᱟᱞᱟᱣᱟ, ᱩᱱᱠᱩᱣᱟᱜ ᱫᱚᱧ ᱧᱮᱞ ᱟᱠᱟᱫᱼᱟ, ᱚᱱᱠᱟ ᱞᱮᱠᱟ ᱜᱮ ᱢᱮᱱᱟᱜᱼᱟ᱾ ᱢᱟᱱᱠᱤ ᱢᱩᱱᱰᱟ, ᱟᱹᱰᱤ ᱮᱢᱟᱱ ᱛᱮᱢᱟᱱ ᱡᱟᱦᱟᱸᱭᱟᱜ ᱡᱟᱦᱟᱸ ᱞᱮᱠᱟ ᱢᱮᱱᱟᱜᱼᱟ, ᱚᱱᱟ ᱚᱱᱠᱟ ᱱᱟᱜ ᱠᱚ ᱢᱮᱱᱚᱜᱚᱜ ᱠᱟᱱᱟ ᱟᱨ ᱚᱱᱠᱟ ᱜᱮ ᱧᱩᱛᱩᱢ ᱛᱟᱠᱚ ᱢᱮᱱᱟᱜᱼᱟ᱾ ᱚᱱᱟ ᱫᱚᱧ ᱧᱮᱞ ᱟᱹᱜᱩ ᱟᱠᱟᱫᱼᱟ, ᱱᱤᱛᱚᱜ ᱦᱚᱸ ᱤᱧ ᱴᱷᱮᱱ ᱢᱮᱱᱟᱜ ᱟᱠᱟᱫ ᱜᱮᱭᱟ, ᱯᱷᱳᱴᱳ ᱠᱚᱫᱚᱧ ᱟᱹᱜᱩ ᱟᱠᱟᱫᱼᱟ᱾ ᱢᱮᱱᱠᱷᱟᱱ ᱟᱵᱚ ᱥᱟᱱᱛᱟᱲᱟᱜ ᱫᱚ ᱢᱟᱱᱮ ᱢᱮᱠᱥᱤᱢᱟᱢ ᱤᱧ ᱧᱮᱞ ᱟᱠᱟᱫᱼᱟ ᱜᱨᱟᱢ ᱯᱨᱚᱫᱷᱟᱱ ᱜᱮᱠᱚ ᱵᱟᱝ, ᱟᱫᱚ ᱱᱚᱣᱟ ᱢᱟᱫᱽᱫᱷᱚᱢ ᱛᱮ ᱟᱹᱵᱤᱱ ᱞᱟᱹᱭ ᱟᱠᱚ ᱵᱤᱱ, ᱟᱸᱡᱚᱢ ᱟᱠᱚ ᱵᱤᱱ, ᱫᱷᱟᱲ ᱫᱤᱥᱚᱢ ᱨᱮ ᱱᱚᱣᱟ ᱢᱤᱫᱩᱱ ᱨᱮ ᱱᱮᱥ ᱫᱚ ᱵᱟᱝ, ᱟᱨᱦᱚᱸ ᱢᱟᱲᱟᱝ ᱞᱟᱦᱟ ᱥᱮᱫᱟᱜ ᱢᱤᱫᱩᱱ ᱠᱷᱚᱱ ᱜᱮ ᱱᱚᱣᱟ ᱫᱚ ᱴᱷᱟᱹᱣᱠᱟᱹ ᱟᱠᱟᱱᱟ ᱡᱮ ᱟᱵᱚ ᱫᱚ ᱢᱟᱹᱡᱷᱤ ᱵᱟᱵᱟ ᱠᱟᱱᱟ ᱵᱚᱱ, ᱢᱟᱹᱡᱷᱤ ᱵᱟᱵᱟ ᱜᱮᱵᱚᱱ ᱚᱞᱚᱜ ᱢᱟ, ᱞᱟᱹᱭᱩᱜ ᱢᱟ, ᱨᱚᱲᱚᱜ ᱢᱟ᱾